ᱥᱟᱱᱟᱢ ᱠᱚ ᱡᱚᱦᱟᱨ, ᱟᱨ ᱱᱚᱣᱟ ᱥᱟᱹᱜᱟᱹᱭ ᱥᱟᱱᱛᱟᱲᱤ ᱢᱤᱰᱤᱭᱟ ᱟᱠᱷᱲᱟ ᱨᱤᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱨᱚᱵᱤᱱᱫᱨᱚ᱾ ᱛᱮᱦᱮᱧ ᱫᱚ ᱚᱱᱠᱟ ᱜᱮ ᱢᱤᱫ ᱪᱤᱛᱟᱹᱨ ᱵᱚᱱ ᱧᱮᱞᱟ, ᱡᱟᱦᱟᱸ ᱫᱚ ᱥᱤᱠᱠᱷᱤᱛ ᱡᱩᱜᱽ ᱨᱮ ᱠᱟᱬᱟ ᱢᱟᱹᱱᱢᱤᱭᱟᱜ ᱠᱟᱹᱢᱤ ᱦᱚᱨᱟ, ᱡᱟᱦᱟᱸ ᱫᱚ ᱢᱮᱱ ᱜᱟᱱᱚᱜᱼᱟ ᱵᱚᱭᱦᱟ ᱵᱚᱭᱦᱟ ᱠᱤᱱ ᱟᱹᱱᱟᱹᱱᱤᱭᱟᱹ ᱟᱠᱟᱱᱟ᱾ ᱛᱮᱦᱮᱧ ᱧᱮᱞ ᱧᱟᱢ ᱟᱠᱟᱱᱟ ᱢᱤᱫ ᱪᱤᱛᱟᱹᱨ, ᱡᱟᱦᱟᱸ ᱫᱚ ᱜᱩᱥᱴᱤ ᱜᱩᱥᱴᱤ ᱦᱚᱸ ᱢᱮᱱ ᱜᱟᱱᱚᱜᱼᱟ, ᱪᱮ ᱯᱟᱹᱨᱤᱥ ᱯᱟᱹᱨᱤᱥ ᱠᱤᱱ ᱟᱹᱱᱟᱹᱱᱤᱭᱟᱹ ᱟᱠᱟᱱᱟ᱾ ᱛᱮᱦᱮᱧ ᱚᱱᱠᱟ ᱜᱮ ᱱᱚᱣᱟ ᱜᱷᱚᱴᱚᱱᱟ ᱧᱮᱞ ᱟᱠᱟᱱᱟ ᱳᱰᱤᱥᱟ ᱯᱚᱱᱚᱛ ᱠᱮᱣᱚᱱᱡᱷᱚᱨ ᱦᱚᱱᱚᱛ ᱨᱮᱱᱟᱝ ᱥᱤᱠᱟᱹᱵᱮᱲᱟ ᱟᱹᱛᱩ ᱨᱮ᱾ ᱱᱚᱣᱟ ᱜᱷᱚᱴᱚᱱᱟ ᱠᱚ ᱧᱮᱞᱮᱱ ᱛᱟᱭᱚᱢ ᱥᱟᱶᱛᱟ, ᱟᱵᱚ ᱥᱟᱱᱛᱟᱲ ᱥᱚᱢᱟᱡᱽ ᱨᱮ ᱟᱹᱰᱤ ᱢᱟᱨᱟᱝ ᱦᱩᱞᱟᱹ ᱪᱟᱢᱠᱟ ᱜᱷᱚᱴᱟᱣ ᱟᱠᱟᱱᱟ᱾ ᱱᱚᱣᱟ ᱜᱷᱚᱴᱚᱱᱟ ᱫᱚ ᱜᱷᱚᱴᱟᱣ ᱟᱛᱮ 3-4 ᱢᱟᱥ ᱦᱩᱭᱮᱱᱟ, ᱢᱮᱱᱠᱷᱟᱱ ᱫᱚ ᱡᱮᱛᱮ ᱵᱮᱲᱟ ᱟᱠᱚ ᱠᱚ ᱵᱟᱰᱟᱭ ᱧᱟᱢ ᱠᱮᱜᱼᱟ ᱡᱮ ᱱᱩᱠᱤᱱ ᱫᱚ ᱯᱟᱹᱨᱤᱥ ᱯᱟᱹᱨᱤᱥ ᱠᱤᱱ ᱟᱹᱱᱟᱹᱱᱤᱭᱟᱹ ᱟᱠᱟᱱᱟ, ᱛᱚ ᱩᱱᱠᱤᱱ ᱡᱟᱸᱜᱟ ᱵᱟᱝ ᱠᱚ ᱟᱹᱨᱩᱵ ᱞᱮᱫ ᱠᱤᱱᱟ᱾ ᱚᱱᱟ ᱟᱹᱛᱩ ᱦᱚᱲ ᱚᱱᱟ ᱠᱟᱹᱢᱤ ᱦᱚᱨᱟ ᱵᱟᱝ ᱠᱚ ᱞᱟᱦᱟ ᱦᱚᱪᱚᱣᱟᱫ ᱛᱟᱦᱮᱸᱫ᱾ ᱢᱮᱱᱠᱷᱟᱱ ᱚᱱᱠᱟ ᱜᱮ ᱚᱱᱟ ᱟᱹᱛᱩ ᱨᱤᱱᱤᱡ ᱡᱟᱦᱟᱸᱭ ᱢᱟᱨᱮ ᱢᱟᱹᱡᱷᱤ ᱥᱟᱵ ᱟᱛᱮ ᱩᱱᱤ ᱟᱹᱥᱟᱹᱢᱤ ᱫᱚ ᱱᱤᱛᱚᱜ ᱡᱟᱸᱜᱟ ᱟᱹᱨᱩᱵ ᱠᱟᱹᱢᱤ ᱦᱚᱨᱟ ᱠᱚᱭ ᱥᱟᱹᱛ ᱠᱮᱫ ᱥᱟᱶᱛᱮ ᱟᱡᱟᱜ ᱵᱟᱯᱞᱟ ᱠᱟᱹᱢᱤ ᱦᱚᱨᱟ ᱦᱚᱸ ᱢᱟᱲᱟᱝ ᱥᱮᱫ ᱨᱮ ᱞᱟᱦᱟ ᱟᱠᱟᱜᱼᱟ᱾ ᱱᱚᱣᱟ ᱠᱚ ᱜᱷᱚᱴᱚᱱᱟ ᱵᱟᱰᱟᱭ ᱟᱛᱮ ᱠᱮᱣᱚᱱᱡᱷᱚᱨ ᱨᱤᱱ ᱢᱟᱹᱡᱷᱤ ᱯᱟᱨᱜᱟᱱᱟ ᱢᱚᱦᱚᱞ ᱚᱸᱰᱮᱱᱤᱡ ᱢᱟᱹᱡᱷᱤ ᱦᱟᱲᱟᱢ ᱠᱚ ᱥᱟᱵ ᱫᱩᱲᱩᱵ ᱞᱮᱫᱮᱭᱟ, ᱥᱟᱶᱛᱮ ᱱᱚᱣᱟ ᱪᱮᱛᱟᱱ ᱨᱮ ᱟᱹᱰᱤ ᱜᱟᱹᱦᱤᱨ ᱢᱟᱪᱷᱟ ᱜᱟᱞᱚᱪ ᱠᱚ ᱫᱚᱦᱚ ᱞᱮᱜᱼᱟ, ᱡᱟᱦᱟᱸ ᱫᱚ ᱫᱚᱨᱵᱟᱨ ᱠᱚ ᱫᱚᱦᱚ ᱞᱮᱜᱼᱟ᱾ ᱟᱨ ᱫᱚᱨᱵᱟᱨ ᱨᱮ ᱥᱚᱢᱯᱩᱨᱱᱚ ᱩᱱᱤ ᱠᱚᱲᱟ ᱦᱟᱜ ᱵᱷᱩᱞ ᱚᱰᱚᱠᱮᱱ ᱥᱟᱶᱛᱮ ᱩᱱᱤ ᱢᱟᱹᱡᱷᱤ ᱵᱟᱵᱟ ᱦᱟᱜ ᱵᱷᱩᱞ ᱚᱰᱚᱠᱮᱱᱟ ᱟᱨ ᱛᱮᱦᱮᱧ ᱩᱱᱠᱤᱱᱟᱜ ᱨᱟᱪᱟᱨᱮ ᱱᱤᱢ ᱰᱷᱟᱹᱨᱣᱟᱹᱜ ᱠᱚ ᱵᱤᱫ ᱟᱠᱟᱜᱼᱟ, ᱢᱮᱱᱫᱚ ᱱᱤᱢ ᱰᱷᱟᱹᱨᱣᱟᱹᱜ ᱟᱠᱟᱫ ᱠᱤᱱᱟ ᱠᱚ᱾ ᱫᱮᱞᱟ ᱵᱚᱱ ᱛᱚᱵᱮ ᱚᱸᱰᱮᱱᱟᱜ ᱢᱤᱫ ᱪᱤᱛᱟᱹᱨ ᱵᱚᱱ ᱧᱮᱞ ᱠᱟᱜ ᱨᱮᱜᱮ᱾ ᱯᱤᱨᱛᱷᱤ ᱵᱩᱲᱦᱤ ᱦᱚᱸ, ᱩᱱᱤ ᱦᱚᱸ ᱢᱟᱹᱨᱰᱤ ᱜᱮ᱾ ᱟᱨ ᱚᱱᱟ ᱠᱟᱹᱲᱩ ᱵᱩᱲᱦᱤ, ᱠᱟᱹᱲᱩ ᱦᱚᱸ ᱢᱟᱹᱨᱰᱤ ᱜᱮ ᱵᱟᱝ᱾ ᱦᱳᱭ᱾ ᱚᱱᱟ ᱠᱚ ᱥᱩᱱᱫᱚᱨ ᱴᱩᱰᱩᱭ ᱪᱚᱲᱟᱣ᱾ ᱚᱱᱟ ᱫᱚ ᱥᱩᱱᱫᱚᱨ ᱴᱩᱰᱩ᱾ ᱥᱩᱱᱫᱚᱨ, ᱦᱟᱹᱱᱤ ᱥᱩᱱᱫᱚᱨ ᱥᱚᱨᱮᱱ ᱪᱚᱲᱟᱣ᱾ ᱥᱩᱱᱫᱚᱨ ᱥᱚᱨᱮᱱ᱾ ᱩᱱᱤ ᱫᱚ ᱢᱟᱲᱟᱝ ᱨᱤᱱᱤᱡ ᱠᱟᱱᱟ ᱢᱟᱹᱡᱷᱤ᱾ ᱚᱱᱟ ᱯᱚᱨᱮ ᱱᱩᱭ ᱫᱚ ᱢᱟᱹᱡᱷᱤ᱾ ᱩᱱᱠᱩ ᱫᱚ ᱵᱟᱹᱱᱩᱜ ᱠᱚᱣᱟ, ᱩᱱᱠᱩ ᱵᱚᱸᱜᱟ᱾ ᱩᱯᱨᱩᱢ ᱠᱟᱹᱡ ᱵᱤᱱ ᱮᱢ ᱧᱚᱜᱚᱜᱼᱟ᱾ ᱩᱯᱨᱩᱢ ᱢᱟ ᱟᱹᱞᱤᱧ ᱢᱟ ᱱᱟᱦᱟᱜ ᱥᱤᱠᱟᱹᱵᱮᱲᱟ᱾ ᱧᱩᱛᱩᱢ ᱛᱟᱹᱵᱤᱱ? ᱥᱟᱱᱛᱚ ᱥᱚᱨᱮᱱ᱾ ᱢᱟᱨᱮ ᱢᱟᱹᱡᱷᱤ ᱵᱤᱱ ᱛᱟᱦᱮᱸ ᱠᱟᱱᱟ? ᱢᱟᱨᱮ ᱢᱟᱹᱡᱷᱤ ᱞᱤᱧ ᱛᱟᱦᱮᱸ ᱞᱮᱱ ᱛᱟᱦᱮᱸᱫ᱾ ᱮᱱᱠᱷᱟᱱ ᱫᱚ ᱦᱟᱹᱱᱤ ᱠᱚᱲᱟ ᱢᱟᱭ ᱦᱟᱱᱛᱮ ᱨᱮ ᱢᱟᱭ ᱞᱟᱹᱭᱮᱱᱟ ᱪᱤᱞᱤ ᱴᱩᱰᱩ, ᱠᱩᱲᱤ ᱢᱟᱭ ᱞᱟᱹᱭᱮᱱᱟ ᱥᱚᱨᱮᱱ᱾ ᱟᱫᱚ ᱚᱱᱟ ᱦᱤᱥᱟᱹᱵ ᱛᱮ ᱤᱧ ᱦᱚᱸ ᱠᱟᱴᱟᱧ ᱟᱹᱨᱩᱵ ᱟᱠᱟᱫ ᱠᱤᱱᱟ᱾ ᱟᱪᱪᱷᱟ, ᱱᱚᱣᱟ ᱠᱟᱴᱟ ᱟᱹᱨᱩᱵ ᱠᱟᱛᱮᱫ ᱟᱹᱵᱤᱱ ᱵᱷᱩᱞ ᱢᱮᱱᱛᱮ ᱵᱤᱱ ᱥᱣᱤᱠᱟᱨᱮᱜᱼᱟ? ᱟᱫᱚ ᱩᱱᱟᱹᱜ ᱢᱟ ᱱᱟᱦᱟᱜ ᱟᱹᱞᱤᱧ ᱢᱟ ᱵᱟᱹᱞᱤᱧ ᱪᱮᱫ ᱜᱚᱫ ᱟᱠᱟᱫᱼᱟ, ᱵᱟᱹᱞᱤᱧ ᱪᱮᱫ ᱜᱚᱫ ᱟᱠᱟᱫᱼᱟ᱾ ᱮᱱᱠᱷᱟᱱ ᱫᱚ ᱱᱩᱭ ᱱᱟᱣᱟ ᱢᱟᱹᱡᱷᱤ ᱛᱟᱞᱮ ᱢᱮᱱ ᱠᱮᱜᱼᱟ, ᱱᱚᱣᱟ ᱵᱷᱩᱞ ᱫᱚ ᱵᱟᱠᱚ ᱠᱟᱹᱢᱤᱭᱟ᱾ ᱮᱱᱠᱷᱟᱱ ᱫᱚ ᱫᱤᱱᱮ ᱦᱤᱡᱩᱜᱼᱟ, ᱫᱤᱱᱮ ᱥᱮᱱᱚᱜᱼᱟ ᱤᱧ ᱴᱷᱮᱱ ᱜᱮ, ᱱᱩᱭ ᱱᱟᱣᱟ ᱢᱟᱹᱡᱷᱤ ᱴᱷᱮᱱ ᱦᱚᱸᱭ ᱥᱮᱱᱚᱜᱼᱟ, ᱤᱧ ᱴᱷᱮᱱ ᱦᱚᱸᱭ ᱥᱮᱱᱚᱜᱼᱟ᱾ ᱮᱱᱠᱷᱟᱱ ᱫᱚ ᱚᱱᱟ ᱠᱟᱹᱢᱤ ᱠᱚᱫᱚ ᱟᱹᱞᱤᱧ ᱞᱤᱧ ᱛᱚᱨᱟᱣ ᱠᱟᱜᱼᱟ᱾ ᱛᱚᱵᱮ ᱱᱤᱛᱚᱝ ᱢᱚᱬᱮ ᱦᱚᱲ, ᱫᱤᱥᱚᱢ ᱦᱚᱲ ᱠᱚ ᱫᱩᱲᱩᱵ ᱮᱱᱟ, ᱱᱚᱣᱟ ᱫᱚᱠᱚ ᱞᱟᱹᱭᱟᱫ ᱛᱤᱧᱟᱹ, ᱱᱚᱣᱟ ᱫᱚ ᱵᱟᱭ ᱜᱟᱱᱚᱜᱼᱟ, ᱱᱤᱛᱚᱜ ᱟᱢ ᱫᱚᱞᱮ ᱱᱤᱢ ᱰᱷᱟᱹᱨᱣᱟᱹᱜ ᱟᱢᱟ᱾ ᱟᱪᱪᱷᱟ, ᱱᱤᱢ ᱰᱷᱟᱹᱨᱣᱟᱹᱜ ᱵᱤᱱᱟ ᱠᱚ, ᱟᱹᱵᱤᱱ ᱪᱮᱫ ᱞᱮᱠᱟ ᱵᱤᱱ ᱵᱩᱡᱷᱟᱹᱣᱟ? ᱟᱹᱞᱤᱧ ᱢᱟ ᱞᱟᱸᱜᱟ ᱜᱮ ᱱᱤᱛᱚᱜ ᱢᱟᱞᱤᱧ ᱵᱩᱡᱷᱟᱹᱣᱮᱫᱼᱟ᱾ ᱱᱤᱢ ᱰᱷᱟᱹᱨᱣᱟᱹᱜ᱾ ᱟᱹᱥᱟᱹᱢᱤ ᱡᱟᱦᱟᱸ ᱤᱧᱮᱢ ᱥᱮᱱ ᱧᱟᱢ ᱠᱤᱫᱤᱧᱟ ᱢᱮᱱᱛᱮ ᱜᱮ ᱱᱚᱣᱟ ᱫᱚᱧ ᱠᱟᱹᱢᱤᱭᱟ᱾ ᱟᱪᱪᱷᱟ, ᱱᱤᱢ ᱰᱷᱟᱹᱨᱣᱟᱹ ᱠᱷᱚᱱ ᱛᱟᱭᱚᱢ ᱵᱤᱫᱟᱹᱞ ᱵᱤᱱ ᱚᱰᱚᱠᱚᱜᱼᱟ ᱪᱮ ᱵᱟᱹᱵᱤᱱ ᱚᱰᱚᱠᱚᱜᱼᱟ? ᱟᱹᱞᱤᱧ ᱢᱟᱞᱤᱧ ᱚᱰᱚᱠᱚᱜ ᱜᱮᱭᱟ᱾ ᱦᱳᱭ, ᱡᱟᱦᱟᱸ ᱫᱟᱲᱮ ᱠᱚ ᱞᱟᱹᱭ ᱟᱠᱟᱫ ᱞᱤᱧ, ᱚᱱᱟ ᱢᱟᱞᱤᱧ ᱮᱢᱚᱜ ᱜᱮ᱾ ᱚᱰᱚᱠᱚᱜᱼᱟ ᱱᱟᱦᱟᱜ ᱛᱟᱭᱚᱢ ᱛᱮ᱾ ᱦᱳᱭ, ᱛᱟᱭᱚᱢ ᱛᱮ᱾ ᱟᱫᱚ ᱱᱚᱜᱼᱚᱭ ᱟᱹᱞᱤᱧ ᱞᱤᱧ ᱢᱮᱛᱟᱣ ᱠᱟᱱᱟ, ᱟᱞᱚᱯᱮ ᱱᱤᱢ ᱰᱷᱟᱹᱨᱣᱟᱹ ᱦᱟᱛᱟᱲ ᱞᱤᱧᱟ, ᱵᱚᱸᱜᱟ ᱫᱟᱲᱮ ᱠᱚᱫᱚ ᱞᱤᱧ ᱮᱢᱚᱜ ᱜᱮᱭᱟ᱾ ᱵᱟᱝᱜᱮ, ᱱᱤᱛᱚᱜ ᱫᱚᱞᱮ ᱵᱤᱫ ᱩᱛᱟᱹᱨ ᱜᱮᱭᱟ ᱠᱚ ᱞᱟᱹᱭ᱾ ᱚᱱᱠᱟ ᱠᱚ ᱢᱮᱛᱟᱞᱤᱧ ᱠᱟᱱᱟ᱾ ᱴᱷᱤᱠ ᱜᱮᱭᱟ᱾ ᱚᱱᱟ ᱢᱟ ᱵᱟᱹᱞᱤᱧ ᱢᱮᱱ ᱫᱟᱲᱮᱭᱟᱜᱼᱟ ᱵᱟᱹᱵᱩ, ᱤᱧ ᱦᱚᱸ ᱵᱟᱲᱟᱭ ᱠᱟᱛᱷᱟ᱾ ᱟᱹᱞᱤᱧ ᱢᱟ ᱟᱸᱜᱟ ᱟᱹᱣᱨᱤ ᱟᱸᱜᱟ ᱥᱤᱢᱨᱟᱜ ᱠᱷᱚᱱ ᱜᱮ ᱟᱹᱞᱤᱧ ᱢᱟᱞᱤᱧ ᱵᱮᱨᱮᱫ ᱠᱟᱛᱮ ᱡᱮ ᱡᱟᱦᱟᱨᱚᱜᱼᱟ ᱞᱤᱧ, ᱟᱡ ᱵᱩᱰᱷᱤ ᱛᱟᱹᱞᱤᱧ ᱚᱠᱟ ᱥᱮᱫ ᱠᱟᱹᱢᱤ ᱪᱚᱝ᱾ ᱟᱨ ᱤᱧ ᱫᱚ ᱥᱮᱛᱟᱜ ᱟᱸᱜᱟ ᱮᱱᱠᱷᱟᱱ ᱚᱱᱟ ᱜᱟᱹᱰᱭᱟᱹ ᱥᱮᱫ ᱪᱟᱞᱟᱜ ᱪᱷᱟᱲᱟ᱾ ᱮᱱᱠᱷᱟᱱ ᱩᱱᱠᱤᱱ ᱢᱟ ᱛᱤᱠᱤᱱ ᱫᱷᱟᱹᱨᱤᱡ ᱡᱟᱹᱯᱤᱫ ᱦᱚᱸ ᱜᱤᱫᱽᱨᱟᱹ ᱠᱟᱱᱟ ᱠᱤᱱ᱾ ᱮᱱᱠᱷᱟᱱ ᱫᱚ ᱟᱹᱞᱤᱧ ᱚᱱᱛᱮ ᱠᱷᱚᱱ ᱦᱮᱡ ᱨᱩᱣᱟᱹᱲ ᱵᱟᱲᱟ ᱛᱮᱫᱚ ᱵᱟᱹᱞᱤᱧ ᱡᱷᱤᱡ ᱧᱟᱢ ᱞᱮᱫ ᱠᱤᱱᱟ᱾ ᱚᱲᱟᱜ ᱠᱷᱚᱱ ᱱᱩᱭ ᱵᱩᱰᱷᱤ ᱛᱟᱹᱞᱤᱧᱮ ᱡᱷᱤᱡ ᱠᱮᱜᱼᱟ᱾ ᱮᱱᱠᱷᱟᱱ ᱫᱚ ᱩᱱᱤ ᱛᱟᱭᱚᱢ ᱫᱚ ᱢᱮᱱᱮᱫᱼᱟᱭ, "ᱵᱟᱹᱵᱩ ᱛᱟᱹᱠᱤᱱ ᱫᱚ ᱵᱟᱹᱱᱩᱜ᱾" ᱛᱤᱱᱟᱹᱜ ᱫᱤᱱ ᱦᱩᱭᱱᱟ? ᱥᱩᱠᱩᱞᱵᱟᱨ᱾ ᱦᱳᱭ᱾ ᱥᱩᱠᱩᱞᱵᱟᱨ, ᱥᱚᱱᱤᱵᱟᱨ, ᱨᱳᱵᱵᱟᱨ ᱥᱟᱶᱛᱮ᱾ ᱛᱮᱦᱮᱧ᱾ 3 ᱢᱟᱦᱟ ᱜᱟᱱ᱾ 3 ᱢᱟᱦᱟ ᱜᱟᱱ ᱦᱩᱭᱮᱱᱟ᱾ ᱵᱟᱹᱧ ᱵᱟᱲᱟᱭᱟ ᱚᱠᱟ ᱥᱮᱫ ᱠᱤᱱ ᱪᱟᱞᱟᱜᱼᱟ᱾ ᱟᱹᱞᱤᱧ ᱢᱟ ᱯᱷᱳᱱ ᱛᱮ ᱪᱮᱫ ᱱᱚᱢᱵᱚᱨ ᱮᱢ ᱵᱟᱲᱟᱭᱟ? ᱩᱱᱠᱤᱱ ᱴᱷᱮᱱ ᱜᱮ ᱯᱷᱳᱱ᱾ ᱩᱱᱤ ᱟᱨ ᱢᱤᱫᱴᱟᱝ ᱠᱚᱲᱟ ᱩᱱᱠᱤᱱ ᱠᱤᱱ ᱡᱚᱴᱟᱣᱟ᱾ ᱵᱟᱹᱠᱤᱱ ᱨᱤᱥᱤᱵᱷ᱾ ᱪᱮᱫ ᱟᱫᱚ ᱚᱠᱟᱨᱮᱢ ᱥᱚᱱᱫᱷᱟᱱ ᱟᱨᱮᱢ ᱵᱩᱡᱷᱟᱹᱣᱟ? ᱟᱹᱞᱤᱧ ᱫᱚ ᱟᱹᱛᱩ ᱛᱟᱹᱞᱤᱧ ᱠᱚᱛᱷᱲᱟ, ᱟᱨ ᱧᱩᱛᱩᱢ ᱴᱷᱟᱹᱠᱩᱨ ᱦᱟᱸᱥᱫᱟ᱾ ᱟᱹᱞᱤᱧ ᱫᱚ ᱠᱚᱛᱷᱲᱟ ᱯᱤᱲ ᱯᱟᱨᱜᱟᱱᱟ ᱠᱟᱱᱟ᱾ ᱟᱪᱪᱷᱟ, ᱟᱹᱵᱤᱱᱟᱜ ᱯᱤᱲ ᱨᱮ ᱱᱚᱜᱼᱚᱭ ᱱᱚᱝᱠᱟ ᱠᱚᱲᱟ ᱠᱚ ᱮᱴᱟᱜ ᱯᱟᱹᱨᱤᱥ ᱞᱟᱹᱭ ᱠᱟᱛᱮ ᱵᱟᱹᱦᱩ ᱠᱚᱠᱚ ᱟᱹᱜᱩᱭᱮᱫ ᱠᱚᱣᱟ ᱱᱤᱡᱮᱨ ᱯᱟᱹᱨᱤᱥ ᱯᱟᱹᱨᱤᱥ ᱜᱮ, ᱪᱮᱫ ᱵᱤᱱ ᱢᱮᱱᱟ ᱱᱚᱣᱟ ᱟᱹᱵᱤᱱᱟᱜ ᱯᱤᱲ ᱨᱮ ᱦᱩᱭᱩᱜ ᱠᱟᱱᱟ? ᱱᱚᱣᱟ ᱫᱚ ᱟᱹᱰᱤ ᱠᱷᱟᱨᱟᱯ ᱡᱤᱱᱤᱥ ᱠᱟᱱᱟ᱾ ᱱᱚᱣᱟ ᱫᱚ ᱴᱳᱴᱟᱞ ᱵᱟᱝ ᱦᱩᱭᱩᱜ ᱫᱚᱨᱠᱟᱨ, ᱟᱹᱞᱤᱧᱟᱜ ᱢᱮᱱ ᱦᱤᱥᱟᱹᱵ ᱛᱮ᱾ ᱟᱪᱪᱷᱟ, ᱟᱹᱵᱤᱱ ᱫᱚ ᱱᱚᱣᱟ ᱫᱚ ᱟᱹᱵᱤᱱᱟᱜ ᱯᱤᱲ ᱨᱮ ᱛᱮᱦᱮᱧ ᱧᱮᱞ ᱧᱟᱢ ᱮᱱᱟ, ᱟᱜᱟᱢ ᱫᱤᱱ ᱨᱮᱦᱚᱸ ᱧᱮᱞ ᱧᱟᱢᱚᱜᱼᱟ, ᱱᱚᱣᱟ ᱞᱟᱹᱜᱤᱫ ᱪᱮᱫ ᱵᱤᱱ ᱯᱚᱞᱤᱥᱤ ᱵᱤᱱ ᱤᱫᱤᱭᱮᱫᱟ? ᱯᱚᱞᱤᱥᱤ ᱢᱟᱱᱮ ᱱᱚᱣᱟ ᱟᱹᱞᱤᱧ ᱞᱤᱧ ᱨᱤᱠᱟᱹᱭᱟ, ᱡᱚᱛᱚ ᱜᱮ ᱚᱱᱠᱟ ᱟᱹᱞᱤᱧ ᱞᱤᱧ ᱥᱚᱪᱮᱛᱚᱱ ᱠᱚᱣᱟ ᱡᱮ ᱱᱚᱣᱟ ᱡᱮ ᱫᱩᱥᱨᱟᱹ ᱵᱟᱨ ᱟᱞᱚ ᱦᱩᱭᱩᱜ ᱢᱟ ᱟᱨ ᱱᱚᱣᱟ ᱵᱟᱝ ᱦᱩᱭᱩᱜ ᱫᱚᱨᱠᱟᱨ᱾ ᱟᱪᱪᱷᱟ, ᱱᱚᱣᱟ ᱡᱮ ᱯᱟᱹᱨᱤᱥ ᱯᱟᱹᱨᱤᱥ ᱵᱟᱯᱞᱟ ᱮᱱᱟ ᱵᱤᱱ ᱡᱟᱦᱟᱸ, ᱟᱪᱪᱷᱟ, ᱱᱚᱣᱟ ᱫᱚ ᱱᱤᱢ ᱰᱟᱹᱨᱩᱣᱟᱜ ᱫᱚ ᱱᱤᱦᱟᱹᱛ ᱜᱮ ᱫᱚᱨᱠᱟᱨ ᱜᱮ? ᱦᱚᱸ, ᱱᱚᱣᱟ ᱫᱚ ᱫᱚᱨᱠᱟᱨ ᱜᱮᱭᱟ ᱱᱤᱦᱟᱹᱛ᱾ ᱪᱮᱫᱟᱜ ᱵᱚᱱ ᱱᱤᱢ ᱰᱟᱹᱨᱩᱣᱟᱜ ᱠᱟᱱᱟ ᱱᱤᱦᱟᱹᱛ ᱫᱚ ᱚᱵᱚᱥᱥᱳᱭ, ᱯᱟᱹᱨᱤᱥ ᱯᱟᱹᱨᱤᱥ ᱵᱚᱱ ᱵᱟᱯᱞᱟᱭᱮᱫ ᱠᱟᱱᱟ? ᱟᱵᱚ ᱫᱚ ᱚᱱᱟ ᱫᱚ ᱟᱵᱚ ᱡᱟᱦᱟᱸ ᱵᱤᱪᱟᱹᱨᱤᱭᱟᱹ ᱠᱚᱠᱚ ᱵᱤᱪᱟᱹᱨ ᱠᱮᱜᱼᱟ, ᱚᱱᱟ ᱦᱤᱥᱟᱹᱵ ᱛᱮ ᱟᱵᱚ ᱫᱚ ᱱᱤᱦᱟᱹᱛ ᱵᱚᱱ ᱱᱤᱢ ᱰᱟᱹᱨᱩᱣᱟᱜ ᱠᱤᱱᱟ ᱢᱮᱱᱛᱮ ᱡᱚᱛᱚ ᱦᱚᱲ ᱠᱚ ᱢᱮᱱ ᱜᱚᱴᱟ ᱦᱚᱪᱚ ᱠᱮᱜᱼᱟ᱾ ᱜᱚᱢᱠᱮ, ᱥᱟᱱᱟᱢ ᱠᱚᱜᱮ ᱡᱚᱦᱟᱨ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱧᱩᱛᱩᱢ ᱛᱟᱹᱞᱤᱧ ᱡᱚᱜᱽᱫᱤᱥ ᱵᱟᱥᱠᱮ, ᱟᱹᱛᱩ ᱢᱟᱹᱬᱤᱜᱤᱨᱤ᱾ ᱟᱫᱚ ᱱᱚᱣᱟ ᱟᱵᱚ ᱥᱟᱶᱛᱟ ᱨᱮᱭᱟᱜ ᱞᱟᱹᱣᱲᱤᱭᱟᱹ ᱞᱮᱠᱟ ᱛᱮᱫᱚ ᱠᱤᱧᱡᱷᱤᱨ ᱡᱮᱞᱟ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱚᱜᱽ ᱯᱟᱨᱜᱟᱱᱟ ᱞᱮᱠᱟᱛᱮ ᱟᱹᱞᱤᱧ ᱫᱚ ᱞᱤᱧ ᱠᱟᱹᱢᱤ ᱠᱟᱱᱟ᱾ ᱟᱪᱪᱷᱟ, ᱱᱚᱰᱮ ᱛᱮᱦᱮᱧ ᱡᱟᱦᱟᱸ ᱱᱤᱢ ᱰᱷᱟᱹᱨᱣᱟᱹᱜ ᱠᱮᱫ ᱠᱤᱱᱟ ᱯᱮ, ᱪᱮᱫ ᱪᱤᱠᱟᱹ? ᱩᱱᱠᱤᱱ ᱫᱚ ᱱᱚᱣᱟ ᱞᱟᱹᱜᱤᱫ ᱞᱮ ᱱᱤᱢ ᱰᱷᱟᱹᱨᱣᱟᱹᱜ ᱠᱮᱫ ᱠᱤᱱᱟ ᱡᱮ ᱯᱟᱹᱨᱤᱥ ᱯᱟᱹᱨᱤᱥ ᱵᱷᱤᱛᱨᱤ ᱨᱮ ᱠᱚ ᱵᱟᱯᱞᱟ ᱠᱮᱫ ᱠᱤᱱᱟ ᱠᱚ᱾ ᱟᱫᱚ ᱩᱱᱠᱩ ᱦᱚᱸ ᱠᱩᱲᱤ ᱫᱚᱠᱚ ᱤᱫᱤ ᱨᱩᱣᱟᱹᱲ ᱞᱮᱫᱮᱭᱟ᱾ ᱤᱫᱤ ᱨᱩᱣᱟᱹᱲ ᱠᱟᱛᱮ ᱟᱨᱦᱚᱸ ᱠᱚ ᱟᱹᱜᱩ ᱨᱩᱣᱟᱹᱲ ᱠᱟᱛᱮ ᱩᱱᱤ ᱫᱚᱠᱚ ᱡᱟᱸᱜᱟ ᱫᱟᱜ ᱠᱮᱫᱮᱭᱟ᱾ ᱡᱟᱸᱜᱟ ᱫᱟᱜ ᱠᱟᱛᱮ ᱟᱨ ᱵᱟᱯᱞᱟ ᱦᱚᱸᱠᱚ ᱡᱚᱛᱚᱣᱟᱜ ᱠᱚ ᱪᱷᱤᱸᱰᱟᱹᱣ ᱠᱮᱫᱟ᱾ ᱟᱫᱚ ᱱᱚᱰᱮ ᱱᱚᱝᱠᱟ ᱟᱠᱟᱱᱟ, ᱡᱟᱦᱟᱸᱭ ᱱᱤᱛᱚᱝᱤᱡ ᱢᱟᱹᱡᱷᱤ, ᱩᱱᱤ ᱫᱚ ᱵᱟᱭᱯᱟᱥ ᱠᱟᱛᱮ ᱢᱟᱨᱮ ᱢᱟᱹᱡᱷᱤ ᱡᱟᱦᱟᱸ ᱱᱚᱣᱟ ᱴᱚᱞᱟ ᱨᱮ ᱛᱟᱦᱮᱸ ᱠᱟᱱᱟᱭ, ᱩᱱᱤ ᱟᱹᱥᱟᱹᱢᱤ ᱫᱚ ᱩᱱᱤᱭᱟᱱᱛᱮ ᱱᱚᱣᱟ ᱠᱟᱹᱢᱤ ᱫᱚᱭ ᱠᱚᱨᱟᱣ ᱠᱮᱜᱼᱟ᱾ ᱮᱱᱠᱷᱟᱱ ᱱᱚᱰᱮ ᱦᱩᱱᱟᱹᱝ ᱟᱹᱥᱟᱹᱢᱤ ᱥᱩᱢᱩᱝ ᱵᱷᱩᱞ ᱢᱮᱱᱛᱮ ᱢᱮᱱᱚᱜᱚᱜᱼᱟᱭ, ᱠᱤᱱᱛᱩ ᱚᱱᱟ ᱥᱟᱶᱛᱮ ᱩᱱᱤ ᱡᱟᱦᱟᱸᱭ ᱢᱟᱹᱡᱷᱤ, ᱢᱟᱨᱮ ᱢᱟᱹᱡᱷᱤ ᱛᱟᱦᱮᱸ ᱠᱟᱱᱟᱭ, ᱱᱟᱣᱟ ᱢᱟᱹᱡᱷᱤ ᱫᱚ ᱢᱟᱱᱮ ᱵᱟᱭᱯᱟᱥ ᱠᱟᱛᱮ ᱱᱚᱣᱟ ᱠᱟᱹᱢᱤ ᱫᱚᱠᱚ ᱠᱟᱹᱢᱤ ᱠᱮᱜᱼᱟ ᱟᱨ ᱩᱱᱠᱤᱱᱟᱜ ᱵᱟᱦᱟ ᱵᱟᱯᱞᱟ ᱠᱚ ᱪᱷᱤᱸᱰᱟᱹᱣ ᱠᱮᱜᱼᱟ᱾ ᱮᱱᱠᱷᱟᱱ ᱛᱮᱦᱮᱧ ᱱᱚᱰᱮ ᱡᱟᱦᱟᱸ ᱵᱤᱪᱟᱹᱨ ᱦᱩᱭᱮᱱᱟ, ᱚᱱᱟ ᱵᱤᱪᱟᱹᱨ ᱨᱮ ᱡᱟᱦᱟᱸ ᱥᱟᱞᱟ ᱵᱟᱪᱷᱟᱣ ᱮᱱᱟ ᱡᱮ ᱱᱚᱰᱮ ᱫᱚ ᱢᱟᱱᱮ ᱵᱟᱝ ᱵᱟᱰᱟᱭ ᱠᱟᱛᱮ ᱫᱚ ᱵᱟᱝᱟ, ᱵᱟᱰᱟᱭ ᱠᱟᱛᱮ ᱜᱮᱠᱚ ᱵᱷᱩᱞ ᱟᱠᱟᱜᱼᱟ᱾ ᱟᱫᱚ ᱚᱱᱟ ᱞᱮᱠᱟᱛᱮ ᱫᱤᱥᱚᱢ ᱦᱚᱲ ᱡᱟᱦᱟᱸ ᱨᱟᱭ ᱠᱚ ᱮᱢᱟᱫ ᱠᱤᱱᱟ, ᱚᱱᱟ ᱨᱟᱭ ᱨᱮ ᱩᱱᱠᱤᱱ ᱦᱚᱸᱠᱤᱱ ᱥᱤᱠᱟᱨ ᱮᱱᱟ ᱦᱮᱞᱮ᱾ ᱚᱱᱟ ᱨᱮᱭᱟᱜ ᱫᱚᱱᱰᱚ ᱛᱮᱦᱮᱧ ᱩᱱᱠᱤᱱ ᱦᱟᱛᱟᱣ ᱛᱮᱠᱤᱱ ᱵᱟᱫᱽᱫᱷᱚᱭᱮᱱᱟ᱾ ᱟᱪᱪᱷᱟ, ᱩᱱᱤ ᱡᱟᱦᱟᱸᱭ ᱢᱟᱹᱡᱷᱤ ᱢᱮᱱᱟᱜ ᱟᱠᱟᱫᱮᱭᱟ, ᱩᱱᱤ ᱦᱚᱸ ᱛᱚ ᱱᱚᱣᱟ ᱤᱫᱤ ᱠᱟᱛᱮ ᱴᱚᱞᱟ ᱨᱮ ᱫᱩᱯᱲᱩᱵ ᱵᱟᱭ ᱦᱚᱦᱚ ᱞᱮᱫᱟ, ᱩᱱᱤ ᱪᱮᱫ ᱢᱮᱱᱟ? ᱟᱫᱚ ᱩᱱᱤ ᱫᱚ ᱡᱩᱫᱤ ᱩᱱᱤ ᱱᱚᱣᱟ ᱞᱟᱹᱜᱤᱫ ᱛᱮ ᱩᱱᱤ ᱫᱚ ᱚᱱᱟ ᱫᱚᱱᱰᱚ ᱫᱚ ᱵᱟᱭ ᱧᱟᱢ ᱞᱮᱜᱼᱟ, ᱧᱟᱢ ᱠᱮ ᱜᱮᱭᱟᱭ ᱦᱩᱱᱟᱹᱝ᱾ ᱟᱫᱚ ᱢᱟᱱᱟ ᱠᱮᱜᱼᱟᱭ ᱴᱚᱞᱟ ᱨᱮᱜᱮ ᱡᱮ ᱚᱱᱟ ᱫᱚ ᱵᱟᱭ ᱜᱟᱱᱚᱜᱼᱟ᱾ ᱟᱨ ᱚᱱᱟ ᱠᱟᱹᱢᱤ ᱫᱚ ᱤᱧ ᱱᱚᱣᱟ ᱤᱭᱟᱹ ᱠᱚᱨᱮᱧ ᱧᱮᱞ ᱟᱠᱟᱫ ᱜᱮᱭᱟ, ᱵᱟᱰᱟᱭ ᱠᱟᱱ ᱜᱮᱭᱟ, ᱱᱤᱛᱚᱝᱟᱜ ᱚᱠᱛᱚ ᱨᱮᱫᱚ ᱱᱚᱣᱟ ᱫᱚ ᱵᱟᱭ ᱜᱟᱱᱚᱜᱼᱟ᱾ ᱛᱚ ᱚᱱᱟ ᱤᱫᱤ ᱠᱟᱛᱮ ᱩᱱᱤ ᱫᱚᱭ ᱢᱟᱱᱟ ᱠᱮᱫ ᱠᱚᱣᱟ ᱡᱮ ᱱᱚᱣᱟ ᱫᱚ ᱵᱟᱝ ᱜᱟᱱᱚᱜᱼᱟ, ᱟᱨ ᱱᱚᱣᱟ ᱫᱚ ᱤᱧ ᱫᱚ ᱵᱟᱹᱧ ᱫᱟᱲᱮᱭᱟᱜᱼᱟ᱾ ᱚᱱᱟ ᱢᱮᱱ ᱠᱟᱛᱮ ᱩᱱᱤ ᱫᱚᱭ ᱛᱟᱦᱮᱸᱭᱮᱱᱟ᱾ ᱟᱫᱚ ᱱᱩᱠᱩ ᱠᱚ ᱧᱮᱞ ᱠᱮᱜᱼᱟ ᱡᱮ ᱩᱱᱤ ᱡᱩᱫᱤ ᱵᱟᱝᱟᱜ ᱠᱟᱱᱟᱭ, ᱟᱵᱚ ᱫᱚ ᱠᱟᱹᱢᱤ ᱪᱮᱫ ᱞᱮᱠᱟ ᱨᱮᱵᱚ ᱛᱚᱨᱟᱣ, ᱚᱱᱟ ᱨᱮᱭᱟᱜ ᱵᱤᱠᱚᱞᱯᱚ ᱯᱚᱱᱛᱷᱟ ᱠᱚ ᱧᱟᱢ ᱠᱮᱜᱼᱟ᱾ ᱮᱱᱠᱷᱟᱱ ᱫᱚ ᱩᱱᱤ ᱢᱟᱨᱮ ᱢᱟᱹᱡᱷᱤ ᱫᱚᱠᱚ ᱠᱚᱴᱟᱣ ᱠᱮᱫᱮᱭᱟ ᱟᱨ ᱚᱱᱠᱟᱛᱮ ᱱᱚᱣᱟ ᱠᱟᱹᱢᱤ ᱫᱚᱠᱚ ᱠᱟᱹᱢᱤ ᱠᱮᱫᱟ᱾ ᱟᱪᱪᱷᱟ, ᱱᱤᱛᱚᱜ ᱡᱟᱦᱟᱸ ᱯᱟᱹᱨᱤᱥ ᱯᱟᱹᱨᱤᱥ ᱧᱮᱞ ᱵᱟᱯᱞᱟ ᱧᱮᱞᱚᱜ ᱠᱟᱱᱟ, ᱱᱚᱜᱼᱚᱭ ᱥᱩᱨ ᱫᱤᱱ ᱨᱮᱜᱮ ᱱᱚᱣᱟ ᱥᱩᱨ ᱟᱹᱛᱩ ᱨᱮ ᱧᱮᱞ ᱮᱱᱟ ᱠᱩᱥᱯᱚᱫᱟ ᱨᱮ, ᱟᱨᱦᱚᱸ ᱦᱟᱱᱛᱮ ᱟᱱᱫᱚᱯᱩᱨ ᱥᱮᱫ ᱨᱮᱦᱚᱸ ᱧᱮᱞ ᱮᱱᱟ᱾ ᱮᱱᱠᱷᱟᱱ ᱱᱚᱣᱟ ᱫᱚ ᱢᱟᱱᱮ ᱢᱟᱹᱡᱷᱤ ᱠᱚ ᱪᱮᱸᱜᱷᱟ ᱵᱟᱝ ᱵᱚ ᱪᱮᱸᱜᱷᱟ ᱫᱟᱲᱮᱭᱟᱜ ᱠᱟᱱᱟ᱾ ᱟᱫᱚ ᱱᱚᱰᱮ ᱫᱚ ᱠᱟᱛᱷᱟ ᱫᱚ ᱱᱚᱝᱠᱟᱜ ᱠᱟᱱᱟ, ᱱᱤᱛ ᱨᱮᱦᱚᱸ ᱜᱮ ᱢᱟᱹᱡᱷᱤ ᱠᱚ ᱵᱟᱝ ᱠᱚ ᱥᱮᱴᱮᱨᱚᱜ ᱠᱟᱱᱟ ᱚᱱᱟ ᱡᱟᱭᱜᱟ ᱨᱮ, ᱚᱱᱟ ᱴᱷᱟᱶ ᱨᱮ ᱵᱟᱝ ᱠᱚ ᱵᱟᱰᱟᱭ ᱫᱟᱲᱮᱭᱟᱜ ᱠᱟᱱᱟ᱾ ᱟᱨ ᱠᱤᱪᱷᱤ ᱫᱚ ᱱᱚᱝᱠᱟ ᱦᱚᱸ ᱢᱮᱱᱟᱜ ᱠᱚᱣᱟ, ᱡᱮᱴᱟ ᱠᱤ ᱢᱟᱹᱡᱷᱤ ᱟᱠᱟᱱᱟᱢ ᱢᱟᱱᱮ ᱫᱚ ᱟᱠᱚᱣᱟᱜ ᱦᱚᱸ ᱢᱟᱲᱟᱝ ᱠᱷᱚᱱᱟᱜ ᱟᱹᱭᱫᱟᱹᱨᱤ ᱛᱟᱠᱚ ᱛᱟᱦᱮᱸ ᱟᱹᱜᱩ ᱟᱠᱟᱱᱟ ᱥᱮ, ᱯᱚᱨᱡᱟ ᱦᱚᱯᱚᱱ ᱢᱟ ᱱᱟᱦᱟᱜ ᱟᱞᱮᱭᱟᱜ ᱠᱟᱛᱷᱟ ᱢᱟ ᱱᱟᱦᱟᱜ ᱵᱟᱠᱚ ᱚᱢᱟᱱᱛᱤᱭᱟ, ᱚᱱᱟ ᱩᱭᱦᱟᱹᱨ ᱛᱮ ᱱᱚᱣᱟ ᱵᱷᱩᱞ ᱫᱚᱠᱚ ᱠᱟᱹᱢᱤᱭᱮᱫᱼᱟ᱾ ᱡᱩᱫᱤ ᱦᱩᱱᱟᱹᱝ ᱟᱠᱚ ᱩᱭᱦᱟᱹᱨᱟᱠᱚ ᱡᱮ ᱱᱚᱣᱟ ᱫᱚ ᱟᱞᱮ ᱥᱚᱢᱟᱡᱽ ᱨᱮᱭᱟᱜ ᱠᱟᱱᱟ, ᱥᱚᱢᱟᱡᱽ ᱨᱮᱭᱟᱜ ᱫᱚ ᱱᱚᱝᱠᱟ ᱵᱟᱹᱲᱤᱡ ᱫᱚ ᱵᱟᱝ ᱠᱟᱹᱢᱤ ᱨᱮᱭᱟᱜ ᱠᱟᱛᱷᱟ, ᱠᱤᱱᱛᱩ ᱩᱱᱠᱩ ᱫᱚ ᱚᱱᱟ ᱫᱚ ᱵᱟᱝᱟ᱾ ᱱᱤᱛᱚᱜ ᱟᱠᱚᱣᱟᱜ ᱩᱭᱦᱟᱹᱨ ᱫᱚ ᱡᱟᱦᱟᱸᱭ ᱢᱟᱹᱡᱷᱤᱭᱮᱱᱟ ᱫᱚ ᱚᱞ ᱤᱱ ᱚᱞ᱾ ᱟᱪᱪᱷᱟ, ᱵᱟᱝᱜᱮ, ᱟᱯᱮ ᱦᱚᱛᱮᱡ ᱛᱮᱦᱚᱸ ᱪᱮᱸᱜᱷᱟ ᱪᱮᱛᱱᱟ ᱠᱟᱹᱴᱤᱡ ᱠᱚᱢᱡᱳᱨᱚᱜ ᱠᱟᱱ ᱞᱮᱠᱟᱞᱮ ᱧᱮᱞᱮᱫᱼᱟ᱾ ᱱᱚᱰᱮ ᱥᱟᱹᱨᱤ ᱠᱟᱛᱷᱟ ᱞᱟᱹᱭ ᱛᱮᱞᱤᱧ ᱵᱟᱫᱽᱫᱷᱚᱜ ᱠᱟᱱᱟ ᱟᱹᱵᱤᱱᱟᱜ ᱪᱮᱱᱮᱞ ᱢᱟᱫᱽᱫᱷᱚᱢ ᱨᱮ, ᱛᱮᱦᱮᱧ ᱡᱩᱫᱤ ᱢᱟᱹᱡᱷᱤ ᱠᱚ ᱵᱟᱝ ᱠᱚ ᱪᱮᱛᱱᱟᱜ ᱠᱟᱱᱟ, ᱟᱵᱚᱨᱤᱱ ᱱᱩᱠᱩ ᱨᱟᱡᱽᱱᱮᱛᱟ ᱠᱚᱣᱟᱜ ᱪᱟᱯᱚ ᱨᱮ ᱢᱟᱹᱡᱷᱤ ᱠᱚᱫᱚ ᱠᱚ ᱪᱟᱹᱞᱩᱜ ᱠᱟᱱᱟ᱾ ᱩᱱᱠᱩ ᱡᱟᱦᱟᱸ ᱠᱚ ᱢᱮᱱᱟ, ᱩᱱᱠᱩᱣᱟᱜ ᱞᱮᱠᱟᱛᱮ ᱱᱚᱰᱮ ᱠᱟᱹᱢᱤ ᱦᱩᱭᱩᱜ ᱠᱟᱱᱟ᱾ ᱛᱮᱦᱮᱧ ᱟᱵᱚᱣᱟᱜ ᱢᱟᱹᱡᱷᱤ ᱟᱹᱨᱤ ᱥᱟᱥᱚᱱ ᱵᱮᱵᱚᱥᱛᱷᱟ ᱫᱚ ᱵᱷᱟᱹᱜᱤᱛᱮ ᱵᱟᱝ ᱠᱮᱴᱮᱡ ᱫᱟᱲᱮᱭᱟᱜ ᱠᱟᱱᱟ᱾ ᱱᱚᱣᱟ ᱞᱟᱹᱜᱤᱫ ᱛᱮ ᱡᱟᱦᱟᱸᱭ ᱦᱚᱸᱭ ᱢᱟᱹᱡᱷᱤ ᱟᱠᱟᱱᱟ, ᱩᱱᱤ ᱫᱚ ᱠᱷᱟᱹᱞᱤ ᱧᱩᱛᱩᱢ ᱜᱮ ᱢᱟᱹᱡᱷᱤ ᱟᱠᱟᱱᱟᱭ, ᱵᱟᱹᱠᱤ ᱟᱹᱭᱫᱟᱹᱨᱤ ᱫᱚ ᱮᱴᱟᱜ ᱠᱚᱠᱚ ᱪᱟᱹᱞᱩᱭᱮᱫᱼᱟ᱾ ᱡᱟᱦᱟᱸᱭ ᱠᱚ ᱠᱩᱡᱤ ᱱᱮᱛᱟ ᱠᱚ ᱢᱮᱱᱟᱜ ᱠᱚᱣᱟ ᱫᱚᱲᱚ ᱨᱤᱱ, ᱡᱟᱦᱟᱸᱭ ᱫᱚᱲᱚᱣᱟᱜ ᱥᱟᱥᱚᱱ ᱪᱟᱹᱞᱩ ᱟᱠᱟᱱᱟ, ᱩᱱᱠᱩ ᱫᱚᱲᱚᱣᱟᱜ ᱪᱟᱯᱚ ᱨᱮ ᱱᱩᱠᱩ ᱠᱚ ᱛᱟᱦᱮᱱ ᱠᱟᱱᱟ, ᱡᱟᱦᱟᱸ ᱠᱤ ᱱᱩᱠᱩᱣᱟᱜ ᱠᱟᱛᱷᱟ ᱴᱷᱤᱠ ᱨᱮ ᱵᱟᱝ ᱪᱟᱹᱞᱩᱜ ᱠᱟᱱᱟ᱾ ᱱᱚᱣᱟ ᱦᱚᱸ ᱧᱮᱞᱚᱜᱚᱜ ᱠᱟᱱᱟ᱾ ᱟᱞᱮ ᱡᱟᱦᱟᱸ ᱛᱤᱱᱟᱹᱜ ᱡᱟᱭᱜᱟ ᱨᱮᱞᱮ ᱥᱮᱴᱮᱨ ᱟᱠᱟᱱᱟ ᱟᱨ ᱢᱟᱹᱡᱷᱤ ᱠᱚ ᱪᱮᱛᱱᱟ ᱵᱟᱠᱷᱨᱟ ᱢᱟ ᱴᱚᱞᱟ ᱴᱚᱞᱟ ᱪᱟᱞᱟᱣ ᱠᱟᱛᱮ ᱢᱟ ᱞᱟᱹᱭᱩᱜᱚᱜ ᱠᱟᱱ ᱜᱮᱭᱟ᱾ ᱮᱱᱛᱮ ᱨᱮᱦᱚᱸ ᱟᱞᱮ ᱟᱰᱮ ᱴᱚᱞᱟ ᱡᱮᱛᱮ ᱵᱮᱲᱮ ᱞᱮ ᱦᱚᱦᱚᱭᱮᱜᱼᱟ, ᱚᱱᱟ ᱚᱠᱛᱚ ᱨᱮ ᱚᱱᱟ ᱡᱟᱭᱜᱟ ᱨᱮᱱ ᱢᱟᱹᱡᱷᱤ ᱫᱚ ᱵᱟᱠᱚ ᱥᱮᱴᱮᱨ ᱦᱚᱪᱚ ᱟᱠᱚ ᱠᱟᱱᱟ, ᱚᱱᱠᱟᱱᱟᱜ ᱡᱤᱱᱤᱥ ᱧᱮᱞᱚᱜᱚᱜ ᱠᱟᱱᱟ᱾ ᱟᱫᱚ ᱡᱟᱦᱟᱸ ᱛᱤᱥ ᱫᱷᱟᱹᱨᱤᱡ ᱱᱟᱦᱟᱜ ᱱᱩᱠᱩ ᱢᱟᱹᱡᱷᱤ ᱠᱚ ᱱᱟᱦᱟᱜ ᱟᱹᱣᱨᱤ ᱵᱚᱱ ᱪᱮᱛᱱᱟ ᱠᱚ ᱫᱷᱟᱹᱨᱤᱡ ᱫᱚ, ᱟᱵᱚᱣᱟᱜ ᱛᱮ ᱡᱚ ᱵᱚ ᱢᱮᱱᱮᱜᱼᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱛᱚ ᱚᱱᱟ ᱠᱟᱹᱢᱤ ᱫᱚ ᱱᱟᱦᱟᱜ ᱱᱤᱛᱚᱜ ᱫᱚ ᱢᱟᱱᱮ ᱤᱭᱟᱹ ᱜᱮ ᱢᱮᱱᱟᱜᱼᱟ, ᱢᱟᱱᱮ ᱞᱟᱦᱟᱱᱛᱤ ᱥᱮᱫ ᱫᱚ ᱟᱹᱰᱤ ᱠᱚᱢ ᱜᱮ ᱧᱮᱞᱚᱜᱚᱜ ᱠᱟᱱᱟ᱾ ᱟᱫᱚ ᱪᱮᱥᱴᱟ ᱢᱟ ᱪᱟᱹᱞᱩ ᱟᱠᱟᱱ ᱜᱮᱭᱟ, ᱟᱫᱚ ᱮᱱ ᱨᱮᱦᱚᱸ ᱱᱚᱜᱼᱚ ᱱᱚᱝᱠᱟ ᱡᱟᱭᱜᱟ ᱡᱟᱭᱜᱟ ᱨᱮ ᱱᱚᱝᱠᱟ ᱚᱜᱷᱚᱴᱚᱱ ᱦᱚᱸ ᱜᱷᱚᱴᱟᱣ ᱠᱟᱱᱟ᱾ ᱪᱮᱫ ᱨᱟᱭ ᱯᱮ ᱛᱚᱞ ᱠᱮᱫᱟ? ᱯᱟᱹᱨᱤᱥ ᱯᱟᱹᱨᱤᱥ ᱟᱹᱱᱟᱹᱱᱤᱭᱟᱹ ᱫᱚ ᱢᱟᱱᱟ ᱜᱮᱭᱟ, ᱢᱟᱲᱟᱝ ᱠᱷᱚᱱ ᱦᱚᱸ ᱢᱟᱱᱟ ᱜᱮᱭᱟ, ᱥᱮᱫᱟᱭ ᱦᱟᱯᱲᱟᱢ ᱠᱷᱚᱱ ᱦᱚᱸᱠᱚ ᱢᱟᱱᱟ ᱜᱮᱭᱟ᱾ ᱱᱚᱰᱮ ᱦᱚᱸ ᱚᱱᱟᱜᱮ ᱛᱟᱦᱮᱸᱭᱮᱱᱟ, ᱯᱟᱹᱨᱤᱥ ᱯᱟᱹᱨᱤᱥ ᱟᱹᱱᱟᱹᱱᱤᱭᱟᱹ ᱫᱚ ᱵᱟᱭ ᱦᱟᱛᱟᱣᱟ᱾ ᱚᱱᱟ ᱞᱟᱹᱜᱤᱫ ᱡᱟᱦᱟᱸᱭ ᱢᱟᱹᱡᱷᱤ ᱵᱟᱵᱟ ᱠᱚ ᱱᱚᱝᱠᱟ ᱠᱚ ᱛᱚᱨᱟᱣᱟ, ᱟᱵᱚ ᱱᱚᱣᱟ ᱵᱟᱨᱭᱟ ᱯᱤᱲ, ᱢᱚᱱᱳᱦᱚᱨ ᱯᱤᱲ ᱟᱨ ᱠᱚᱸᱫᱽᱨᱟ ᱯᱤᱲ ᱨᱮ ᱱᱚᱰᱮ 20ᱴᱤ ᱥᱟᱱᱛᱟᱲ ᱟᱹᱛᱩ ᱢᱮᱱᱟᱜᱼᱟ᱾ ᱡᱩᱫᱤ ᱱᱚᱝᱠᱟ ᱦᱩᱭᱩᱜᱼᱟ, ᱮᱱᱠᱷᱟᱱ ᱚᱸᱰᱮ ᱫᱚ ᱱᱤᱢ ᱰᱷᱟᱹᱨᱣᱟᱹᱜ ᱫᱚ ᱦᱩᱭ ᱩᱛᱟᱹᱨᱚᱜ ᱜᱮᱭᱟ᱾ ᱩᱱᱤ ᱢᱟᱹᱡᱷᱤᱭᱟᱜ ᱪᱷᱟᱴᱠᱟ ᱨᱮᱫᱚ ᱱᱤᱢ ᱰᱷᱟᱹᱨᱣᱟᱹᱜ ᱫᱚ ᱦᱩᱭᱩᱜ ᱜᱮᱭᱟ᱾ ᱟᱪᱪᱷᱟ, ᱠᱩᱲᱤ ᱦᱚᱸ ᱛᱚ ᱵᱟᱲᱟᱭ, ᱢᱟᱱᱮ ᱠᱚᱲᱟ ᱡᱟᱦᱟᱸᱭ ᱱᱟᱦᱟᱜ ᱴᱩᱰᱩ ᱠᱚᱲᱟ ᱞᱟᱹᱭ ᱠᱟᱛᱮ ᱯᱮ ᱟᱹᱜᱩ ᱟᱠᱟᱫ ᱠᱚᱣᱟ᱾ ᱪᱮᱫ ᱵᱤᱱ ᱢᱮᱱᱟ, ᱱᱚᱣᱟ ᱢᱮᱥᱮᱡᱽ ᱠᱚ ᱴᱚᱞᱟ ᱯᱟᱲᱟ ᱨᱮ ᱵᱟᱭ ᱥᱮᱴᱮᱨᱚᱜ ᱠᱟᱱᱟ, ᱯᱟᱹᱨᱤᱥ ᱯᱟᱹᱨᱤᱥ ᱵᱟᱵᱚ ᱵᱟᱯᱞᱟᱜᱼᱟ ᱢᱮᱱᱛᱮ? ᱦᱳᱭ, ᱱᱚᱜᱼᱚᱭ ᱱᱚᱣᱟ ᱢᱤᱫᱴᱟᱝ ᱠᱚᱢᱤᱭᱩᱱᱤᱠᱮᱥᱚᱱ ᱜᱮᱯ᱾ ᱠᱟᱛᱷᱟ ᱫᱚ ᱦᱩᱭᱱᱟ, ᱢᱟᱹᱡᱷᱤ ᱵᱟᱵᱟ ᱠᱚ ᱵᱟᱠᱚ ᱧᱟᱢᱮᱜᱼᱟ, ᱪᱮ ᱢᱟᱹᱡᱷᱤ ᱦᱚᱯᱚᱱ, ᱦᱚᱯᱚᱱ ᱮᱨᱟ ᱠᱤᱢᱤᱱ ᱠᱚᱦᱚᱸ ᱱᱚᱣᱟ ᱵᱟᱠᱚ ᱵᱟᱰᱟᱭ ᱫᱟᱲᱮᱭᱟᱜᱼᱟ, ᱯᱟᱹᱨᱤᱥ ᱯᱟᱹᱨᱤᱥ ᱟᱹᱱᱟᱹᱱᱤ᱾ ᱱᱚᱣᱟ ᱠᱷᱟᱹᱛᱤᱨ ᱛᱮ ᱱᱚᱝᱠᱟ ᱟᱹᱰᱤ ᱢᱟᱨᱟᱝ ᱟᱹᱲᱡᱷᱟᱹᱣ ᱮᱴᱠᱮᱴᱚᱬᱮ ᱚᱰᱚᱠᱚᱜ ᱠᱟᱱᱟ, ᱥᱤᱨᱡᱟᱹᱣᱚᱜ ᱠᱟᱱᱟ, ᱡᱟᱦᱟᱸ ᱠᱷᱟᱹᱛᱤᱨ ᱛᱮ ᱟᱵᱚᱣᱟᱜ ᱴᱟᱭᱤᱢ ᱦᱚᱸ ᱳᱭᱮᱥᱴᱚᱜ ᱠᱟᱱᱟ ᱫᱩᱯᱲᱩᱵ ᱵᱤᱪᱟᱹᱨ, ᱟᱨ ᱥᱤᱠᱷᱱᱟᱹᱛ ᱦᱚᱸ ᱵᱟᱠᱚ ᱧᱟᱢᱮᱜᱼᱟ᱾ ᱛᱚᱵᱮ ᱱᱚᱜᱼᱚ ᱱᱚᱝᱠᱟ ᱜᱨᱟᱣᱩᱱᱰ ᱞᱮᱵᱮᱞ ᱨᱮ, ᱜᱨᱟᱥᱨᱩᱴ ᱨᱮ ᱫᱩᱲᱩᱵ ᱞᱮᱱᱠᱷᱟᱱ ᱫᱚᱠᱚ ᱧᱟᱢ ᱤᱫᱤᱭᱟ᱾ ᱢᱮᱥᱮᱡᱽ ᱮᱢ ᱨᱮᱭᱟᱜ ᱞᱮ ᱪᱮᱥᱴᱟᱭᱮᱫ ᱜᱮᱭᱟ, ᱥᱳᱥᱟᱞ ᱢᱤᱰᱤᱭᱟ ᱦᱚᱸᱵᱚ ᱵᱮᱵᱚᱦᱟᱨᱮᱫ ᱜᱮᱭᱟ᱾ ᱚᱱᱟ ᱥᱟᱞᱟᱜ ᱛᱮ ᱱᱚᱜᱼᱚ ᱱᱚᱝᱠᱟ ᱫᱩᱲᱩᱵ ᱵᱤᱪᱟᱹᱨ, ᱫᱩᱲᱩᱵ ᱟᱹᱛᱩ ᱫᱩᱯᱲᱩᱵ ᱠᱟᱛᱮ ᱨᱮᱦᱚᱸ ᱵᱚ ᱟᱣᱮᱨᱮᱫ ᱠᱚᱣᱟ, ᱦᱚᱲ ᱠᱚᱵᱚ ᱪᱮᱸᱜᱷᱟᱭᱮᱫ ᱠᱚᱣᱟ, ᱪᱤᱨᱜᱟᱹᱞᱮᱫ ᱠᱚᱣᱟ, ᱪᱮᱛᱱᱟᱭᱮᱫ ᱠᱚᱣᱟ, ᱡᱮᱢᱛᱤ ᱱᱚᱣᱟ ᱡᱮᱢᱛᱤ ᱵᱟᱞᱭᱚ ᱵᱤᱵᱟᱦᱚ ᱠᱚ, ᱚᱱᱰᱟᱨ 18 ᱡᱟᱦᱟᱸ ᱪᱟᱹᱞᱩᱜ ᱠᱟᱱᱟ, ᱚᱱᱟ ᱠᱚᱦᱚᱸ ᱵᱚ ᱛᱷᱩᱠᱟᱹᱢ ᱵᱚᱱᱫ ᱤᱫᱤᱭᱟ᱾ ᱟᱨ ᱱᱚᱜᱼᱚ ᱱᱚᱣᱟ ᱠᱚ ᱡᱟᱦᱟᱸ ᱦᱩᱭᱩᱜ ᱠᱟᱱᱟ ᱯᱟᱹᱨᱤᱥ ᱯᱟᱹᱨᱤᱥ ᱟᱹᱱᱟᱹᱱᱤᱭᱟᱹ, ᱵᱟᱝᱢᱟ ᱫᱤᱠᱩ ᱠᱚᱲᱟ ᱫᱤᱠᱩ ᱠᱩᱲᱤ ᱥᱟᱞᱟᱜ ᱵᱟᱯᱞᱟᱜ ᱵᱟᱞᱟᱭᱟᱜ, ᱚᱱᱟ ᱠᱚᱦᱚᱸ ᱵᱚ ᱵᱟᱹᱜᱤ ᱦᱚᱪᱚ ᱠᱚᱜᱮᱭᱟ᱾ ᱛᱮᱦᱮᱧ ᱡᱟᱦᱟᱸ ᱱᱩᱠᱤᱱ ᱠᱚ ᱱᱤᱢ ᱰᱷᱟᱹᱨᱣᱟᱹᱜ ᱠᱤᱱ ᱠᱟᱱᱟ, ᱟᱥᱟᱢᱤ ᱱᱟᱦᱟᱜ ᱡᱟᱦᱟᱸᱭ ᱟᱨ ᱢᱟᱨᱮ ᱢᱟᱹᱡᱷᱤ ᱡᱟᱦᱟᱸᱭ, ᱱᱚᱣᱟ ᱱᱤᱢ ᱰᱷᱟᱹᱨᱣᱟᱹᱜ ᱤᱫᱤ ᱠᱟᱛᱮ ᱪᱮᱫ ᱢᱮᱥᱮᱡᱽ ᱵᱤᱱ ᱮᱢᱟ ᱠᱚᱣᱟ? ᱦᱚᱸ, ᱱᱚᱜᱼᱚ ᱱᱚᱝᱠᱟ ᱡᱟᱦᱟᱸ ᱥᱟᱶᱛᱟ ᱫᱚ ᱛᱟᱵᱚ ᱱᱟᱯᱟᱭ ᱜᱮᱭᱟ, ᱱᱤᱨᱟᱹᱭ ᱜᱮᱭᱟ, ᱥᱚᱨᱮᱥ ᱜᱮᱭᱟ, ᱪᱮᱨᱦᱟ ᱜᱮᱭᱟ᱾ ᱦᱮᱸ, ᱚᱱᱟ ᱨᱮᱭᱟᱜ ᱡᱟᱦᱟᱸ ᱢᱟᱲᱟᱝ ᱠᱷᱚᱱ ᱡᱟᱦᱟᱸ ᱞᱮᱠᱟ ᱪᱮᱨᱦᱟ ᱡᱤᱱᱤᱥ ᱦᱮᱡ ᱟᱹᱜᱩ ᱟᱠᱟᱱᱟ, ᱚᱱᱟ ᱪᱮᱨᱦᱟ ᱡᱤᱱᱤᱥ ᱜᱮᱵᱚ ᱯᱷᱚᱞᱚᱭ ᱢᱟ᱾ ᱨᱟᱭᱨᱤᱛ ᱡᱟᱦᱟᱸ ᱱᱟᱦᱟᱜ ᱟᱹᱨᱤᱪᱟᱹᱞᱤ, ᱨᱩᱰᱷᱤ ᱯᱨᱚᱛᱷᱟ ᱡᱟᱦᱟᱸ ᱵᱚ ᱢᱮᱛᱟᱜ ᱠᱟᱱᱟ, 13(3) ᱠᱚ ᱥᱚᱝᱵᱤᱫᱷᱟᱱ ᱨᱮᱭᱟᱜ ᱨᱟᱭᱨᱤᱛ ᱟᱹᱨᱤᱪᱟᱹᱞᱤ ᱵᱟ ᱟᱭᱤᱱ ᱠᱟᱹᱱᱩᱱ ᱞᱮᱠᱟᱛᱮ ᱱᱚᱣᱟ ᱫᱚᱵᱚ ᱢᱟᱱᱟᱣ ᱵᱟᱛᱟᱣ ᱢᱟᱜᱮ᱾ ᱟᱨ ᱱᱚᱣᱟ ᱰᱮ ᱠᱷᱚᱱ, ᱱᱤᱢ ᱰᱷᱟᱹᱨᱣᱟᱹᱜ ᱠᱷᱚᱱ ᱜᱮ ᱢᱮᱥᱮᱡᱽ, ᱢᱤᱫᱴᱟᱝ ᱥᱳᱥᱟᱞ ᱢᱮᱥᱮᱡᱽ ᱤᱧ ᱮᱢᱟ ᱠᱚᱣᱟ ᱟᱵᱚᱨᱮᱱ ᱢᱟᱹᱡᱷᱤ ᱯᱟᱨᱜᱟᱱᱟ ᱵᱟᱵᱟ ᱠᱚ ᱟᱨ ᱢᱟᱹᱡᱷᱤ ᱦᱚᱯᱚᱱ ᱠᱚ, ᱢᱟᱹᱡᱷᱤ ᱦᱚᱯᱚᱱ ᱮᱨᱟ ᱠᱚ᱾ ᱟᱨ ᱱᱚᱝᱠᱟᱱᱟᱜ ᱥᱟᱶᱛᱟ ᱟᱹᱨᱤ ᱟᱹᱲᱡᱷᱟᱹᱣ ᱮᱴᱠᱮᱴᱚᱬᱮ ᱠᱟᱹᱢᱤ ᱠᱚᱫᱚ ᱵᱚ ᱮᱨᱮᱲ ᱢᱟ, ᱮᱛᱚᱢ ᱢᱟᱵᱚ, ᱥᱟᱦᱟᱜ ᱢᱟᱵᱚ, ᱮᱱᱠᱷᱟᱱ ᱟᱵᱚᱣᱟᱜ ᱥᱟᱶᱛᱟ ᱱᱟᱯᱟᱭ ᱱᱤᱨᱟᱹᱭ ᱨᱟᱯᱷᱟ ᱜᱮ ᱛᱟᱦᱮᱸ ᱠᱚᱜᱼᱟ᱾ ᱟᱹᱞᱤᱧ ᱫᱚ ᱟᱹᱛᱩ ᱪᱤᱠᱟᱹᱵᱮᱲᱟ, ᱤᱧᱟᱹᱜ ᱧᱩᱛᱩᱢ ᱦᱩᱭᱩᱜ ᱠᱟᱱᱟ ᱢᱤᱨᱡᱟᱹ ᱥᱚᱨᱮᱱ, ᱢᱟᱹᱡᱷᱤ ᱵᱟᱵᱟ᱾ ᱟᱞᱮᱭᱟᱜ ᱡᱮᱞᱟ ᱫᱚ ᱯᱚᱱᱥᱚᱰᱤᱦᱟᱹ ᱯᱚᱧᱪᱟᱭᱮᱛ᱾ ᱟᱪᱪᱷᱟ, ᱱᱚᱜᱼᱚᱭ ᱡᱮ ᱥᱚᱨᱮᱱ ᱥᱚᱨᱮᱱ ᱠᱚᱲᱟ ᱠᱩᱲᱤ ᱠᱤᱱ ᱧᱟᱯᱟᱢᱮᱱᱟ, ᱡᱟᱦᱟᱸᱭ ᱠᱷᱚᱱᱛᱟ ᱴᱩᱰᱩ ᱠᱚᱲᱟ ᱞᱟᱹᱭ ᱠᱟᱛᱮ ᱮ ᱟᱹᱜᱩ ᱠᱮᱫᱮᱭᱟ᱾ ᱟᱪᱪᱷᱟ, ᱱᱚᱣᱟ ᱡᱚ ᱡᱟᱸᱜᱟ ᱫᱟᱜ ᱩᱱᱟᱹᱜ ᱫᱤᱱ ᱦᱩᱭᱱᱟ, ᱩᱱᱟᱹᱜ ᱫᱤᱱ ᱛᱟᱭᱚᱢ ᱦᱩᱭᱱᱟ, ᱟᱨ ᱟᱹᱵᱤᱱ ᱯᱟᱦᱴᱟ ᱥᱮᱫ ᱠᱷᱚᱱ ᱟᱹᱛᱩ ᱨᱮ ᱫᱩᱯᱲᱩᱵ ᱦᱚᱸ ᱵᱟᱹᱵᱤᱱ ᱫᱚᱦᱚ ᱞᱮᱜᱼᱟ, ᱛᱚ ᱱᱚᱣᱟ ᱫᱚ ᱪᱮᱫ ᱟᱹᱵᱤᱱ ᱢᱟᱱᱮ ᱦᱩᱯᱩᱡ ᱫᱷᱟᱨᱟ ᱯᱟᱨᱚᱢ ᱞᱮᱠᱟ ᱵᱤᱱ ᱵᱷᱟᱹᱵᱤᱭᱮᱫᱟ? ᱦᱚᱸ, ᱚᱱᱟ ᱫᱚ ᱦᱩᱯᱩᱡ ᱢᱮᱱᱛᱮ ᱫᱚ ᱵᱟᱝ ᱜᱮ, ᱟᱫᱚ ᱟᱹᱞᱤᱧ ᱫᱚ ᱢᱟᱱᱮ ᱤᱫᱤ ᱫᱷᱟᱹᱨᱤᱡ ᱞᱤᱧ ᱪᱟᱞᱟᱣ ᱞᱮᱱ ᱜᱮᱭᱟ, ᱟᱫᱚ ᱵᱟᱠᱚ ᱨᱤᱥᱤᱵᱷ ᱠᱮᱫᱮᱭᱟ᱾ ᱟᱫᱚ ᱵᱟᱠᱚ ᱨᱤᱥᱤᱵᱷ ᱠᱮᱫᱮ ᱦᱤᱥᱟᱹᱵ ᱛᱮ ᱟᱫᱚ ᱞᱤᱧ ᱟᱹᱜᱩ ᱠᱟᱫᱮᱭᱟ, ᱟᱫᱚ ᱟᱡ ᱚᱲᱟᱜ ᱨᱮᱜᱮ ᱛᱟᱦᱮᱸᱭᱮᱱᱟᱭ, ᱟᱹᱥᱟᱹᱢᱤ ᱚᱲᱟᱜ ᱨᱮᱜᱮ᱾ ᱟᱫᱚ ᱚᱱᱟ ᱫᱚ ᱟᱹᱞᱤᱧ ᱫᱚᱞᱤᱧ ᱢᱮᱱᱟ ᱛᱟᱦᱮᱸ ᱦᱟᱛᱟᱲ ᱦᱚᱪᱚᱣᱟᱱᱮ, ᱵᱟᱵᱚᱱ ᱟᱹᱨᱩᱵ ᱠᱤᱱᱟ᱾ ᱟᱫᱚ ᱚᱱᱟ ᱵᱟᱞᱮ ᱟᱹᱨᱩᱵ ᱦᱤᱥᱟᱹᱵ ᱛᱮᱜᱮ ᱛᱟᱭᱚᱢ ᱫᱚ ᱟᱨ ᱢᱤᱫᱴᱟᱝ ᱢᱟᱹᱡᱷᱤ ᱢᱮᱱ ᱠᱮᱭᱟ, ᱱᱚᱝᱠᱟᱱᱟᱜ ᱢᱟᱧ ᱫᱟᱲᱮ ᱟᱠᱟᱫ ᱜᱮᱭᱟ, ᱚᱱᱟ ᱠᱚᱫᱚᱧ ᱯᱟᱨᱚᱢᱟ᱾ ᱟᱪᱪᱷᱟ, ᱚᱱᱟ ᱯᱷᱮᱵᱽᱨᱩᱣᱟᱨᱤ ᱢᱟᱥᱮ ᱠᱷᱚᱱ ᱱᱤᱛᱚᱜ ᱵᱷᱳᱨ ᱱᱚᱜᱼᱚᱭ ᱱᱟᱦᱟᱜ 4 ᱪᱟᱸᱫᱚ ᱜᱟᱱ ᱦᱩᱭᱮᱱ ᱜᱮᱭᱟ᱾ ᱟᱪᱪᱷᱟ, ᱱᱩᱱᱟᱹᱜ ᱫᱤᱱ ᱪᱮᱫ ᱞᱮᱠᱟ ᱵᱤᱱ ᱛᱟᱦᱮᱸ ᱠᱟᱱᱟ? ᱟᱫᱚ ᱩᱱᱠᱤᱱ ᱫᱚ ᱚᱱᱠᱟ ᱜᱮ ᱢᱮᱱᱟᱜ ᱠᱤᱱᱟ᱾ ᱟᱫᱚ ᱩᱱᱠᱤᱱ ᱠᱚ ᱡᱮᱛᱮᱭᱟᱜ ᱠᱚ ᱠᱟᱹᱢᱤ ᱦᱚᱨᱟ ᱠᱮᱭᱟ, ᱟᱫᱚ ᱟᱹᱞᱤᱧ ᱢᱟ ᱵᱟᱠᱚ ᱠᱷᱚᱡᱽ ᱞᱮᱫ ᱞᱤᱧ ᱜᱮᱭᱟ᱾ ᱟᱫᱚ ᱠᱷᱚᱡᱽ ᱫᱚᱠᱚ ᱠᱷᱚᱡᱽ ᱞᱮᱫ ᱞᱤᱧ ᱜᱮᱭᱟ, ᱡᱟᱦᱟᱸ ᱠᱚ ᱤᱭᱟᱹ ᱱᱟᱦᱟᱜ ᱵᱟᱠᱚ ᱟᱹᱜᱩ ᱠᱮᱭᱟ ᱱᱟᱦᱟᱜ, ᱢᱟᱱᱮ ᱤᱭᱟᱹ ᱠᱚ ᱦᱤᱡᱩᱜ ᱠᱟᱱ ᱛᱟᱦᱮᱸᱫ᱾ ᱯᱟᱸᱡᱟ ᱴᱷᱮᱠᱟ ᱠᱚ ᱦᱤᱡᱩᱜ ᱠᱟᱱ ᱡᱮ ᱩᱱ ᱡᱚᱦᱚᱜ ᱠᱚ ᱥᱮᱞᱮᱫᱮᱫ ᱞᱤᱧ ᱛᱟᱦᱮᱸᱫ᱾ ᱟᱫᱚ ᱠᱚ ᱢᱮᱛᱟᱞᱤᱧ ᱠᱟᱱᱟ, "ᱟᱹᱵᱤᱱ ᱟᱹᱛᱩ ᱢᱚᱬᱮ ᱦᱚᱲ ᱞᱮᱠᱟᱛᱮ ᱥᱩᱨ ᱠᱚᱜ ᱵᱤᱱ᱾" ᱟᱫᱚ ᱚᱱᱟ ᱦᱚᱸᱞᱤᱧ ᱢᱮᱱ ᱠᱮᱭᱟ, ᱢᱟᱲᱟᱝ ᱠᱟᱹᱢᱤ ᱨᱮ ᱵᱟᱹᱞᱤᱧ ᱜᱟᱱ ᱠᱮᱭᱟ, ᱟᱫᱚ ᱡᱚᱡᱚᱢ ᱨᱮ ᱪᱮᱫᱟᱜ ᱞᱤᱧ ᱥᱮᱱᱚᱜᱼᱟ? ᱟᱪᱪᱷᱟ, ᱵᱟᱝᱜᱮ, ᱟᱪᱪᱷᱟ, 4 ᱪᱟᱸᱫᱚ ᱯᱟᱨᱚᱢᱮᱱᱟ, ᱠᱚᱲᱟ ᱠᱩᱲᱤ ᱢᱤᱫ ᱴᱷᱮᱱ ᱵᱤᱱ ᱛᱟᱦᱮᱸ ᱦᱚᱪᱚᱣᱟᱫ ᱠᱤᱱᱟ, ᱟᱪᱪᱷᱟ, ᱱᱚᱣᱟ ᱯᱟᱹᱨᱤᱥ ᱯᱟᱹᱨᱤᱥ ᱠᱟᱱᱟ ᱠᱤᱱ, ᱱᱚᱣᱟ ᱫᱚ ᱪᱮᱫ ᱞᱮᱠᱟ ᱵᱚ ᱵᱤᱪᱟᱹᱨᱟ, ᱵᱟᱵᱚ ᱵᱤᱪᱟᱹᱨᱟ ᱢᱮᱱᱛᱮ ᱴᱚᱞᱟ ᱨᱮᱱ ᱦᱚᱲ ᱦᱚᱸ ᱵᱟᱹᱵᱤᱱ ᱡᱟᱣᱨᱟ ᱞᱮᱫ ᱠᱚᱣᱟ 4 ᱪᱟᱸᱫᱚ ᱵᱷᱤᱛᱤᱨ ᱨᱮ? ᱟᱫᱚ ᱴᱚᱞᱟ ᱨᱮᱱ ᱫᱚ, ᱢᱟᱱᱮ, ᱚᱱᱮ ᱟᱞᱮ ᱫᱚ ᱴᱚᱞᱟ ᱨᱮᱱ ᱢᱟᱠᱚ ᱵᱩᱡᱷᱟᱹᱣ ᱵᱟᱲᱟ ᱠᱮᱫ ᱞᱮ, ᱟᱞᱮ ᱢᱟ ᱦᱟᱸᱰᱮ ᱞᱮ ᱡᱟᱣᱨᱟ ᱞᱮᱱᱟ, ᱡᱮ ᱠᱚᱲᱟ ᱚᱲᱟᱜ ᱨᱮᱜᱮ ᱡᱟᱣᱨᱟ ᱠᱟᱛᱮ ᱠᱩᱯᱞᱤ ᱠᱮᱫ ᱠᱤᱱᱟᱞᱮ, ᱮᱱᱠᱷᱟᱱ ᱯᱟᱹᱨᱤᱥ ᱯᱟᱹᱨᱤᱥ ᱠᱷᱟᱱ ᱫᱚ ᱵᱟᱝ ᱟᱞᱮ ᱚᱸᱰᱮ ᱜᱮᱞᱮ ᱢᱮᱱ ᱠᱮᱜᱼᱟ, ᱢᱟ ᱚᱱᱠᱟ ᱵᱟᱭ ᱜᱟᱱᱚᱜ ᱠᱷᱟᱱ ᱵᱟᱵᱚᱱ ᱟᱹᱨᱩ, ᱚᱱᱠᱟᱭᱮᱱᱟ᱾ ᱮᱱᱠᱷᱟᱱ ᱫᱚ ᱚᱱᱠᱟ ᱜᱮᱞᱮ ᱛᱟᱦᱮᱸ ᱦᱚᱪᱚ ᱠᱟᱱᱟ, ᱵᱟᱵᱚᱱ ᱟᱹᱨᱩ᱾ ᱤᱱᱟᱹ ᱛᱟᱭᱚᱢ ᱵᱟᱯᱮ ᱫᱩᱯᱲᱩᱵ ᱞᱮᱭᱟ? ᱱᱚᱣᱟ ᱫᱚ ᱵᱤᱪᱟᱹᱨ ᱠᱟᱛᱮ ᱵᱚ ᱢᱤᱫᱴᱟᱝ ᱡᱟᱦᱟᱱᱟᱜ ᱜᱮᱵᱚ ᱯᱷᱟᱭᱥᱟᱞᱟᱭᱟ ᱢᱮᱱᱛᱮ? ᱚᱱᱟ ᱫᱚ ᱵᱟᱞᱮ, ᱚᱱᱟ ᱫᱚ ᱵᱟᱝ ᱦᱩᱭ ᱞᱮᱱ ᱜᱮᱭᱟ, ᱚᱱᱟ ᱫᱚ ᱵᱟᱹᱞᱤᱧ ᱡᱟᱣᱨᱟ ᱞᱮᱫ ᱠᱚᱜᱮᱭᱟ᱾ ᱟᱪᱪᱷᱟ, ᱠᱩᱲᱤ ᱡᱚ ᱯᱮ ᱤᱫᱤ ᱨᱩᱣᱟᱹᱲ ᱦᱚᱴᱚ ᱠᱟᱫᱮᱭᱟ, ᱚᱸᱰᱮ ᱪᱮᱫᱟᱜ ᱵᱟᱠᱚ ᱤᱫᱤ ᱫᱚᱦᱚ ᱞᱮᱫᱮᱭᱟ? ᱚᱱᱟ ᱢᱟ ᱚᱱᱮ ᱠᱚ ᱢᱮᱛᱟᱜ ᱞᱤᱧᱟ, ᱱᱚᱝᱠᱟᱱᱟᱜ ᱢᱟ ᱪᱟᱹᱞᱩᱜ ᱠᱟᱱ ᱜᱮᱭᱟ᱾ ᱟᱞᱮ ᱠᱚᱨᱮ ᱛᱚ ᱱᱚᱜᱼᱚᱭ ᱦᱮᱢᱵᱨᱚᱢ ᱦᱮᱢᱵᱨᱚᱢ ᱠᱚᱞᱮ ᱪᱟᱹᱞᱩ ᱟᱠᱟᱫ ᱜᱮᱭᱟ, ᱢᱟᱹᱨᱰᱤ ᱢᱟᱹᱨᱰᱤ ᱦᱚᱸ ᱪᱟᱹᱞᱩ ᱟᱠᱟᱱ ᱜᱮᱭᱟ᱾ ᱟᱯᱮ ᱠᱷᱟᱱ ᱫᱚ ᱪᱮᱠᱟ ᱵᱟᱯᱮ ᱪᱟᱹᱞᱩ ᱫᱟᱲᱮᱭᱟᱜ ᱠᱟᱱᱟ, ᱚᱱᱠᱟ ᱦᱚᱸᱠᱚ ᱢᱮᱛᱟᱜ ᱞᱤᱧ ᱜᱮᱭᱟ᱾ ᱟᱫᱚᱞᱤᱧ ᱢᱮᱛᱟᱠᱚ ᱠᱟᱱᱟ, ᱱᱚᱛᱮ ᱠᱷᱚᱱ ᱜᱮ ᱨᱟᱭ ᱜᱮ ᱥᱮᱱᱚᱜ ᱠᱟᱱᱟ᱾ ᱚᱱᱟ ᱢᱟᱠᱚ ᱢᱮᱛᱟᱜ ᱞᱤᱧᱟ, ᱟᱞᱮ ᱢᱟ ᱠᱟᱧᱪᱟᱨ ᱠᱚ, ᱱᱚᱣᱟ ᱠᱚᱨᱮᱱᱟᱜ ᱠᱟᱧᱪᱟᱨ ᱠᱚᱞᱮ ᱨᱟᱹᱯᱩᱫ ᱟᱠᱟᱫ᱾ ᱟᱨ ᱪᱮᱠᱟ? ᱠᱟᱧᱪᱟᱨ ᱠᱚ, ᱠᱟᱞᱪᱟᱨ ᱠᱚ᱾ ᱟᱨ ᱰᱤᱡᱤ ᱯᱩᱥ ᱠᱚᱨᱮ ᱦᱚᱸᱞᱮ ᱨᱟᱹᱯᱩᱫ ᱟᱠᱟᱫ, ᱟᱨ ᱦᱟᱱᱮ ᱨᱟᱭᱨᱚᱝᱯᱩᱨ ᱦᱚᱸ᱾ ᱟᱞᱮ ᱜᱮ ᱚᱱᱟ ᱨᱮᱱ, ᱚᱱᱟ ᱠᱚᱨᱮᱱ ᱵᱚᱦᱚᱜ ᱠᱚᱢᱟ ᱟᱞᱮ ᱜᱮᱠᱚ ᱚᱱᱠᱟ ᱠᱮᱜᱼᱟ᱾ ᱟᱫᱚ ᱚᱱᱟ ᱠᱚᱞᱤᱧ ᱨᱮᱠᱚᱨᱰ ᱞᱮᱫ ᱠᱚᱜᱮᱭᱟ ᱚᱱᱟ ᱢᱳᱵᱟᱭᱤᱞ ᱨᱮ, ᱟᱫᱚ ᱚᱱᱟ ᱠᱚ ᱠᱚ ᱟᱫ ᱠᱮᱫ ᱜᱮᱭᱟ᱾ ᱟᱫᱚ ᱩᱱᱟᱹᱜ ᱫᱤᱱ ᱛᱟᱦᱮᱸᱭᱮᱱ ᱵᱚᱞᱮ ᱵᱟᱞᱮ ᱨᱤᱥᱤᱵᱷ ᱵᱟᱠᱚ ᱫᱚᱦᱚ ᱞᱮᱫᱼᱟ᱾ ᱟᱫᱚ ᱟᱹᱞᱤᱧ ᱴᱷᱮᱱ ᱢᱟ ᱢᱳᱵᱟᱭᱤᱞ ᱵᱟᱝ ᱛᱟᱦᱮᱸ ᱞᱮᱱᱟ, ᱠᱩᱲᱤ ᱠᱚ ᱤᱫᱤ ᱞᱮᱫ ᱛᱟᱦᱮᱸᱫ, ᱫᱚᱦᱚ ᱟᱹᱜᱩ ᱞᱮᱫᱼᱟ᱾ ᱚᱱᱟ ᱠᱚ ᱡᱟᱦᱟᱸ ᱠᱚ ᱨᱚᱲᱮᱜᱼᱟ, ᱚᱱᱟ ᱡᱚᱛᱚ ᱞᱮ ᱨᱤᱥᱤᱵᱷ ᱞᱮᱫ ᱠᱚᱜᱮᱭᱟ᱾ ᱛᱚ ᱚᱱᱟ ᱠᱚ ᱵᱟᱝ ᱥᱩᱛᱟᱹᱨᱟᱜ ᱛᱮᱜᱮ ᱟᱫᱚ ᱵᱟᱠᱚ ᱤᱫᱤ ᱨᱩᱣᱟᱹᱲ᱾ ᱟᱪᱪᱷᱟ, ᱱᱚᱣᱟ ᱡᱮ ᱫᱩᱯᱲᱩᱵ ᱯᱤᱲ ᱯᱟᱦᱴᱟ ᱥᱮᱫ ᱠᱷᱚᱱ ᱡᱩᱫᱤ ᱯᱨᱮᱥᱚᱨ ᱵᱟᱠᱚ ᱠᱮᱫ ᱵᱤᱱᱟ ᱦᱮᱱᱟᱝ, ᱮᱱᱠᱷᱟᱱ ᱫᱚ ᱫᱩᱯᱲᱩᱵ ᱫᱚ ᱵᱟᱹᱵᱤᱱ ᱫᱚᱦᱚ ᱠᱮᱭᱟ? ᱦᱚᱸ, ᱟᱫᱚ ᱱᱚᱝᱠᱟ ᱫᱚ ᱦᱩᱱᱟᱹᱝ ᱟᱫᱚ ᱵᱟᱝ ᱦᱩᱭ ᱠᱚᱜ ᱠᱷᱟᱱ ᱫᱚ ᱦᱩᱱᱟᱹᱝ ᱱᱚᱣᱟ ᱫᱚᱞᱤᱧ ᱦᱟᱹᱯᱤ ᱦᱟᱹᱯᱤ ᱛᱮᱵᱤᱱ ᱯᱟᱨᱚᱢ ᱠᱮᱭᱟ? ᱯᱟᱨᱚᱢ ᱦᱚᱪᱚ ᱠᱟᱜᱮᱭᱟ ᱟᱫᱚ ᱟᱹᱞᱤᱧᱟᱜ ᱦᱤᱥᱟᱹᱵ ᱛᱮᱫᱚ᱾ ᱟᱫᱚ ᱚᱱᱟᱨᱮ ᱟᱹᱞᱤᱧ ᱢᱟ ᱱᱟᱦᱟᱜ ᱵᱟᱹᱞᱤᱧ ᱵᱟᱝᱟᱜ ᱠᱟᱱ ᱜᱮᱭᱟ ᱟᱹᱨᱩᱵ ᱢᱟ, ᱟᱫᱚ ᱵᱚᱲᱦᱮ ᱠᱚ ᱜᱟᱱ ᱦᱚᱪᱚᱭᱮᱫᱼᱟ᱾ ᱟᱫᱚ ᱵᱟᱝ, ᱩᱱᱠᱩ ᱵᱚᱲᱦᱮ ᱠᱚ ᱜᱟᱱ ᱦᱚᱪᱚ ᱠᱚ ᱦᱤᱥᱟᱹᱵ ᱛᱮᱜᱮ ᱛᱟᱭᱚᱢ ᱫᱚ ᱱᱚᱣᱟ ᱡᱤᱱᱤᱥ ᱫᱚᱞᱤᱧ ᱚᱰᱚᱠ ᱠᱮᱜᱼᱟ᱾ ᱟᱫᱚ ᱢᱟᱹᱡᱷᱤ ᱢᱟ ᱟᱹᱞᱤᱧ ᱠᱟᱱᱟᱞᱤᱧ ᱢᱟᱹᱡᱷᱤ, ᱡᱟᱦᱟᱸ ᱨᱮᱠᱚ ᱥᱮᱱᱚᱜ ᱠᱟᱱᱟᱞᱤᱧ, ᱟᱸᱡᱚᱢ ᱠᱮᱜᱼᱟ ᱞᱤᱧ ᱵᱟᱝᱟ ᱟᱹᱞᱤᱧ ᱯᱮᱥᱚᱱ ᱞᱤᱧ ᱵᱟᱡᱟᱜ ᱠᱟᱱᱟ᱾ ᱚᱱᱟ ᱠᱷᱚᱱ ᱛᱟᱭᱚᱢ ᱫᱚ ᱱᱚᱣᱟ ᱡᱤᱱᱤᱥ ᱫᱚᱞᱤᱧ ᱚᱰᱚᱠ ᱠᱮᱜᱼᱟ᱾ ᱠᱟᱹᱢᱤᱭᱟ ᱮᱱᱠᱷᱟᱱ ᱢᱟ ᱟᱹᱞᱤᱧ ᱢᱟ ᱵᱟᱹᱭ ᱵᱟᱹᱭ ᱛᱮ ᱨᱮᱦᱚᱸ ᱟᱨᱦᱚᱸ ᱞᱤᱧ ᱢᱟᱹᱡᱷᱤ ᱢᱟ ᱟᱹᱞᱤᱧ ᱠᱟᱱᱟᱞᱤᱧ, ᱡᱟᱦᱟᱱᱟᱜ ᱠᱚ ᱵᱷᱩᱞᱟ ᱜᱚᱯᱚᱡ ᱟᱠᱚ ᱮᱢᱟᱱᱚᱜᱼᱟ ᱠᱚ, ᱟᱠᱚ ᱠᱚ ᱠᱟᱹᱢᱤ ᱠᱟᱜᱼᱟ, ᱢᱟᱹᱡᱷᱤ ᱢᱟ ᱱᱟᱦᱟᱜ ᱤᱧ᱾ ᱮᱱᱠᱷᱟᱱ ᱫᱚ ᱱᱚᱣᱟ ᱫᱚᱧ ᱢᱮᱱᱟ, ᱱᱚᱣᱟ ᱢᱟ ᱮᱱᱠᱷᱟᱱ ᱵᱟᱨᱭᱟ ᱯᱮᱭᱟ ᱴᱚᱞᱟ ᱨᱮᱫᱚ ᱢᱤᱫᱴᱟᱝ ᱢᱟᱹᱡᱷᱤ ᱛᱟᱦᱮᱸ ᱠᱟᱛᱮ ᱛᱮ ᱵᱟᱨᱭᱟ ᱯᱮᱭᱟ ᱫᱚ ᱵᱟᱵᱚᱱ ᱢᱟᱹᱡᱷᱤ᱾ ᱤᱧ ᱫᱩᱧ ᱢᱮᱱ ᱠᱮᱜᱼᱟ, ᱢᱟᱹᱡᱷᱤ ᱦᱚᱧ ᱵᱷᱟᱜᱟᱜᱼᱟ, ᱱᱚᱣᱟ ᱵᱤᱪᱟᱹᱨ ᱦᱚᱧ ᱪᱟᱵᱟ ᱠᱟᱜᱼᱟ᱾ ᱚᱱᱠᱟ ᱞᱮᱫ ᱠᱚ᱾ ᱛᱟᱭᱚᱢ ᱫᱚ ᱚᱱᱟ ᱦᱤᱥᱟᱹᱵ ᱛᱮ ᱱᱚᱣᱟ ᱫᱚ ᱟᱫᱚ ᱩᱭᱦᱟᱹᱨ ᱟᱹᱪᱩᱨ ᱠᱮᱫ ᱛᱤᱧ, ᱛᱟᱭᱚᱢ ᱫᱚᱧ ᱢᱮᱱ ᱠᱮᱜᱼᱟ, ᱵᱟᱝᱟ, ᱱᱚᱣᱟ ᱫᱚ ᱫᱮᱥ ᱠᱚᱜᱮᱧ ᱡᱟᱣᱨᱟ ᱠᱚᱣᱟ ᱟᱨ ᱱᱚᱣᱟ ᱫᱚ ᱢᱤᱫᱴᱟᱝ ᱯᱷᱟᱭᱥᱟᱞᱟ ᱤᱧᱤᱧ ᱥᱟᱵᱚᱜ ᱠᱤᱝᱵᱟ ᱟᱹᱠᱤᱱ ᱠᱤᱱ ᱥᱟᱵᱚᱜ, ᱚᱱᱟ ᱫᱚ ᱱᱚᱝᱠᱟ ᱦᱤᱥᱟᱹᱵ ᱛᱮ ᱱᱚᱣᱟ ᱫᱚ ᱫᱩᱲᱩᱵ ᱫᱚ ᱦᱩᱭ ᱦᱚᱪᱚ ᱠᱮᱜᱼᱟ ᱵᱚᱱ᱾ ᱴᱷᱤᱠ ᱜᱮᱭᱟ, ᱟᱹᱰᱤ ᱥᱟᱨᱦᱟᱣ᱾ ᱟᱨ ᱱᱤᱱᱟᱹᱜ ᱨᱮᱜᱮ ᱟᱹᱞᱤᱧ ᱫᱚᱞᱤᱧ ᱢᱩᱪᱟᱹᱫ ᱟᱠᱟᱫᱼᱟ᱾ ᱧᱩᱛᱩᱢ ᱢᱟ ᱥᱤᱠᱟᱹᱨ ᱚᱲᱟᱜ᱾ ᱧᱩᱛᱩᱢ ᱛᱟᱹᱵᱤᱱ? ᱠᱩᱢᱟᱨ ᱥᱚᱨᱮᱱ᱾ ᱟᱪᱪᱷᱟ, ᱱᱚᱜᱼᱚᱭ ᱡᱮ ᱟᱹᱵᱤᱱ ᱨᱮᱱ ᱦᱚᱯᱚᱱ ᱴᱩᱰᱩ ᱯᱟᱹᱨᱤᱥ ᱞᱟᱹᱭ ᱠᱟᱛᱮ ᱡᱟᱦᱟᱸ ᱟᱯᱮ ᱱᱤᱡᱚᱨ ᱥᱚᱨᱮᱱ ᱜᱮ ᱵᱟᱯᱞᱟᱭᱮᱱᱟ, ᱡᱟᱸᱜᱟ ᱫᱟᱜ ᱠᱮᱫ ᱯᱮᱭᱟᱭ ᱢᱟᱨᱮ ᱢᱟᱹᱡᱷᱤ, ᱟᱨ ᱱᱟᱦᱟᱜ ᱚᱱᱟ ᱤᱫᱤ ᱠᱟᱛᱮ ᱛᱮᱦᱮᱧ ᱡᱚ ᱱᱤᱢ ᱰᱷᱟᱹᱨᱣᱟᱹᱜ ᱠᱚ ᱵᱤᱫ ᱟᱫ ᱯᱮᱭᱟ, ᱪᱮᱫ ᱵᱤᱱ ᱢᱮᱱᱟ? ᱟᱯᱮ ᱟᱹᱞᱤᱧ ᱠᱟᱹᱴᱤᱡ ᱢᱟᱱᱮ ᱴᱩᱰᱩ ᱞᱟᱹᱭ ᱟᱠᱟᱱ ᱢᱮᱱᱛᱮ ᱢᱟ ᱵᱟᱹᱞᱤᱧ ᱪᱮᱫ ᱟᱠᱟᱫ᱾ ᱢᱟᱱᱮ ᱥᱚᱨᱮᱱ ᱱᱚᱰᱮ ᱞᱮ ᱟᱹᱜᱩ ᱦᱮᱡ ᱥᱮᱴᱮᱨ ᱠᱟᱛᱮ ᱞᱮ ᱠᱩᱞᱤ ᱟᱠᱟᱫ ᱠᱤᱱᱟ᱾ ᱤᱧ ᱫᱚ ᱢᱟᱱᱮ ᱦᱟᱺᱰᱤ ᱥᱚᱨᱮᱱ ᱟᱨ ᱟᱞᱮ ᱢᱟ ᱵᱩᱲᱦᱟᱹ ᱥᱚᱨᱮᱱ ᱠᱟᱱᱟᱞᱮ᱾ ᱛᱚᱵᱮ ᱚᱱᱠᱟ ᱴᱩᱰᱩ ᱡᱟᱹᱛᱤ ᱞᱟᱹᱭ ᱠᱟᱱᱟ ᱢᱮᱱᱛᱮ ᱫᱚ ᱟᱹᱞᱤᱧ ᱦᱚᱸ ᱵᱟᱹᱞᱤᱧ ᱪᱮᱫ ᱟᱠᱟᱫᱟ᱾ ᱟᱪᱪᱷᱟ, ᱱᱚᱜᱼᱚᱭ ᱡᱮ ᱛᱮᱦᱮᱧ ᱱᱤᱢ ᱰᱷᱟᱹᱨᱣᱟᱹᱜ ᱠᱚ ᱵᱤᱫ ᱟᱫ ᱯᱮᱭᱟ, ᱱᱚᱣᱟ ᱫᱚ ᱯᱟᱹᱨᱤᱥ ᱯᱟᱹᱨᱤᱥ ᱵᱟᱯᱞᱟ᱾ ᱦᱳᱭ, ᱚᱱᱟ ᱫᱚ ᱵᱟᱲᱟᱭ ᱠᱟᱛᱷᱟ᱾ ᱟᱹᱞᱤᱧ ᱢᱟ ᱱᱟᱦᱟᱜ ᱫᱤᱥᱚᱢ ᱦᱚᱲ ᱜᱮ ᱱᱚᱜᱼᱚᱭ ᱠᱚ ᱵᱤᱫ ᱟᱫ ᱞᱤᱧᱟ᱾ ᱟᱹᱞᱤᱧ ᱪᱮᱫ ᱵᱟᱹᱞᱤᱧ ᱢᱮᱱᱟ, ᱛᱚᱵᱮ ᱵᱤᱫ ᱟᱠᱟᱫ ᱞᱤᱧ ᱠᱷᱟᱱ ᱫᱚᱠᱚ, ᱟᱹᱞᱤᱧ ᱠᱚ ᱠᱚᱭ ᱟᱠᱟᱫ ᱞᱤᱧᱟ ᱢᱤᱫᱴᱟᱝ ᱵᱚᱫᱟ, ᱯᱩᱱᱭᱟᱹ ᱥᱤᱢ᱾ ᱯᱮᱭᱟ ᱥᱤᱢ᱾ ᱵᱟᱝ, ᱯᱩᱱᱭᱟᱹ ᱥᱤᱢ, ᱦᱳᱭ᱾ ᱯᱩᱱᱭᱟᱹ ᱥᱤᱢ᱾ ᱯᱩᱱᱭᱟᱹ ᱥᱤᱢ ᱠᱚ ᱠᱚᱭ ᱟᱠᱟᱫ ᱞᱤᱧᱟ᱾ ᱛᱚᱵᱮ ᱩᱱᱠᱩ ᱫᱚ ᱞᱤᱧ ᱮᱢᱟ ᱠᱚᱣᱟ, ᱮᱢᱟ ᱠᱚᱣᱟᱞᱤᱧ᱾ ᱢᱟᱱᱮ ᱦᱟᱹᱱᱤ ᱨᱮᱦᱚᱸ ᱞᱤᱧ ᱨᱟᱲᱟ ᱫᱩᱜᱮᱭᱟ, ᱟᱹᱞᱤᱧ ᱫᱚ ᱨᱟᱡᱟ ᱚᱱᱠᱟ ᱨᱮᱦᱚᱸ ᱞᱤᱧ ᱛᱟᱦᱮᱸ ᱦᱚᱪᱚᱣᱟᱱ᱾ ᱦᱟᱹᱱᱤ ᱞᱤᱧ ᱢᱟᱨᱮ ᱢᱟᱹᱡᱷᱤ ᱞᱤᱧ ᱨᱟᱲᱟ ᱫᱩᱜ ᱛᱟᱭᱟ, ᱚᱱᱠᱟ ᱜᱮ ᱟᱹᱞᱤᱧ ᱫᱚᱞᱤᱧ ᱛᱟᱦᱮᱱ᱾ ᱟᱪᱪᱷᱟ, ᱟᱯᱮ ᱚᱲᱟᱜ ᱠᱚᱨᱮ ᱟᱨᱦᱚᱸ ᱯᱟᱹᱨᱤᱥ ᱯᱟᱹᱨᱤᱥ ᱯᱮ ᱟᱱᱟᱱᱤᱭᱟᱹ ᱠᱟᱱᱟ ᱢᱟᱲᱟᱝ ᱠᱚ? ᱢᱟᱲᱟᱝ ᱢᱮᱱᱟᱜᱼᱟ, ᱟᱹᱰᱤ ᱯᱨᱚᱠᱟᱨ ᱢᱮᱱᱟᱜᱼᱟ᱾ ᱟᱯᱮ ᱵᱟᱵᱟ ᱥᱚᱢᱚᱭ ᱠᱚ ᱟᱯᱮ ᱚᱲᱟᱜ ᱨᱮ? ᱦᱳᱭ, ᱟᱞᱮ ᱚᱲᱟᱜ ᱨᱮᱫᱚ ᱦᱟᱹᱱᱤ ᱱᱤᱛᱚᱝ ᱢᱟᱨᱮ ᱢᱟᱹᱡᱷᱤ, ᱩᱱᱤ ᱟᱡ ᱟᱭᱳ ᱦᱚᱸ ᱥᱚᱨᱮᱱ ᱠᱩᱲᱤ, ᱟᱡ ᱦᱚᱸ ᱥᱚᱨᱮᱱ ᱜᱮ ᱱᱟᱦᱟᱜ ᱠᱤᱱ ᱟᱱᱟᱱᱤᱭᱟᱹ ᱞᱮᱱ ᱛᱟᱦᱮᱸᱫ᱾ ᱟᱫᱚ ᱩᱱᱠᱩ ᱢᱟᱨᱮ ᱢᱟᱹᱡᱷᱤ ᱠᱚ ᱥᱟᱞᱟᱜ ᱫᱚ ᱢᱤᱫᱴᱤᱡ ᱵᱚᱝᱥᱚ ᱠᱟᱱᱟ? ᱢᱤᱫᱴᱟᱝ ᱵᱚᱝᱥᱚ ᱠᱟᱱᱟᱞᱮ, ᱢᱤᱫᱴᱟᱝ ᱩᱛᱟᱹᱨ᱾ ᱦᱳᱭ᱾ ᱟᱨ ᱟᱞᱮ ᱴᱚᱞᱟ ᱠᱚᱨᱮ ᱚᱱᱠᱟ ᱟᱹᱰᱤ ᱜᱟᱱ ᱚᱱᱠᱟ ᱡᱟᱹᱛᱤ ᱠᱚ ᱟᱱᱟᱱᱤᱭᱟᱹ᱾ ᱟᱪᱪᱷᱟ, ᱱᱚᱣᱟ ᱡᱮ ᱡᱟᱹᱛᱤ ᱡᱟᱹᱛᱤ ᱟᱱᱟᱱᱤᱭᱟᱹ ᱵᱤᱱ ᱢᱮᱱᱮᱫᱼᱟ, ᱱᱚᱣᱟ ᱫᱚ ᱟᱹᱵᱤᱱ ᱫᱚ ᱴᱷᱤᱠ ᱜᱮᱵᱤᱱ ᱵᱩᱡᱷᱟᱹᱣᱮᱫᱼᱟ? ᱵᱩᱡᱷᱟᱹᱣ ᱢᱟ ᱴᱷᱤᱠ ᱢᱟ ᱵᱟᱝᱟ, ᱛᱚᱵᱮ ᱚᱱᱟ ᱟᱹᱞᱤᱧ ᱢᱟᱲᱟᱝ ᱨᱮ ᱵᱟᱹᱞᱤᱧ ᱵᱩᱡᱷᱟᱹᱣᱟ ᱱᱟᱜ ᱡᱮ ᱛᱤᱱᱟᱹᱜ ᱢᱚᱥᱮᱭᱟ ᱠᱷᱚᱱ ᱱᱚᱝᱠᱟ ᱟᱱᱟᱱᱤ ᱟᱞᱚ ᱦᱩᱭᱩᱜ ᱢᱟ ᱢᱮᱱᱛᱮ, ᱚᱱᱟ ᱦᱚᱸ ᱱᱚᱣᱟ ᱰᱤᱜᱽᱨᱟᱨ ᱵᱟᱞᱮ ᱧᱟᱢ ᱟᱠᱟᱫᱟ᱾ ᱵᱟᱝ ᱦᱩᱭ ᱞᱮᱱᱛᱮ ᱱᱚᱣᱟ ᱫᱚ ᱦᱩᱭ ᱟᱠᱟᱱ ᱜᱮᱭᱟ᱾ ᱟᱪᱪᱷᱟ, ᱴᱚᱞᱟ ᱨᱮᱵᱤᱱ ᱢᱮᱱᱮᱫᱼᱟ ᱟᱨᱦᱚᱸ ᱠᱚ ᱟᱱᱟᱱᱤᱭᱟᱹ ᱟᱠᱟᱱᱟ, ᱚᱠᱚᱭ ᱚᱠᱚᱭ ᱧᱩᱛᱩᱢ ᱠᱚ ᱞᱟᱹᱭ ᱵᱤᱱ ᱥᱮ᱾ ᱴᱚᱞᱟ ᱨᱮᱫᱚ ᱟᱹᱰᱤ ᱜᱟᱱ ᱢᱮᱱᱟᱜ ᱠᱚᱣᱟ ᱱᱚᱝᱠᱟ ᱴᱩᱰᱩ ᱴᱩᱰᱩ ᱠᱚ᱾ ᱱᱩᱠᱩ ᱱᱟᱦᱟᱜ ᱤᱧ ᱞᱟᱹᱭ ᱠᱚᱣᱟ, ᱦᱳᱭ᱾ ᱢᱟ ᱞᱟᱹᱭ ᱠᱚᱢ, ᱟᱢ ᱵᱟᱲᱟᱭᱟᱢ᱾ ᱱᱩᱭ ᱞᱟᱠᱷᱟᱱ᱾ ᱞᱚᱠᱷᱚᱱ ᱴᱩᱰᱩ᱾ ᱞᱚᱠᱷᱢᱚᱬ ᱴᱩᱰᱩ᱾ ᱚᱠᱟ ᱠᱷᱚᱱ ᱟᱹᱜᱩ ᱠᱮᱫᱮᱭᱟ? ᱦᱟᱱᱟ ᱤᱭᱟᱹ, ᱱᱚᱣᱟ ᱠᱩᱢᱰᱷᱤᱭᱟᱹ᱾ ᱴᱩᱰᱩ ᱠᱩᱲᱤ ᱜᱮ ᱟᱹᱜᱩ ᱠᱟᱫᱮᱭᱟ᱾ ᱴᱩᱰᱩ ᱠᱩᱲᱤ ᱜᱮ᱾ ᱟᱨ ᱜᱤᱫᱟᱹᱨ ᱯᱤᱫᱟᱹᱨ ᱠᱚ ᱢᱮᱱᱟᱜ ᱠᱚᱣᱟ? ᱩᱱᱠᱩ ᱵᱟᱞᱟ ᱥᱟᱠᱟ ᱪᱟᱵᱟᱭᱮᱱᱟ᱾ ᱤᱱᱟᱹ ᱯᱚᱨᱮ? ᱦᱳᱭ, ᱵᱟᱠᱚ ᱵᱟᱞᱟ ᱥᱟᱠᱟ ᱠᱟᱱᱟ, ᱵᱟᱞᱟ ᱥᱟᱠᱟ ᱠᱮᱫ ᱞᱮᱠᱟ ᱜᱮ᱾ ᱤᱱᱟᱹ ᱯᱚᱨᱮ ᱵᱚᱠᱚᱛ ᱛᱮᱫ ᱢᱟᱸᱰᱚ᱾ ᱩᱱᱤ ᱞᱚᱠᱷᱚᱱ ᱵᱚᱠᱚᱛ ᱛᱮᱫ? ᱦᱳᱭ᱾ ᱩᱱᱤ ᱴᱚᱞᱟ ᱠᱷᱚᱱ ᱜᱮ ᱴᱩᱰᱩ ᱠᱩᱲᱤ ᱜᱮ ᱵᱟᱯᱞᱟ ᱟᱠᱟᱱᱟ᱾ ᱩᱱᱤ ᱦᱚᱸ ᱜᱤᱫᱟᱹᱨ ᱯᱤᱫᱟᱹᱨ ᱠᱚ ᱦᱩᱭ ᱪᱟᱵᱟᱭᱮᱱᱟ᱾ ᱚᱱᱟ ᱯᱚᱨᱮ ᱟᱨᱦᱚᱸ ᱱᱩᱭ ᱟᱠᱚ ᱵᱚᱝᱥᱚ ᱨᱮᱜᱮ ᱴᱩᱰᱩ ᱴᱩᱰᱩ ᱜᱮ ᱱᱩᱭ ᱵᱩᱰᱷᱟᱹ ᱱᱟᱦᱟᱜ ᱦᱳᱭ᱾ ᱩᱱᱤ ᱵᱩᱰᱷᱟᱹ, ᱩᱱᱤ ᱦᱚᱸ ᱴᱩᱰᱩ ᱠᱩᱲᱤ ᱜᱮ᱾ ᱩᱱᱠᱩ ᱦᱚᱸ ᱠᱤᱱ ᱵᱟᱞᱟ ᱥᱟᱠᱟ ᱠᱮᱫ ᱞᱮᱠᱟ ᱱᱤᱛᱚᱜ᱾ ᱟᱨ ᱚᱱᱟ ᱯᱚᱨᱮ ᱟᱨᱦᱚᱸ ᱦᱟᱱᱟ ᱪᱮᱛᱟᱱ ᱴᱚᱞᱟ ᱨᱮ ᱵᱩᱨᱡᱩ, ᱩᱱᱠᱤᱱ ᱫᱚ ᱦᱟᱸᱥᱫᱟᱜ ᱦᱟᱸᱥᱫᱟᱜ ᱠᱤᱱ ᱟᱱᱟᱱᱤ ᱛᱮ ᱱᱚᱜᱼᱚᱭ ᱠᱚ ᱪᱚᱲᱟᱣ ᱟᱹᱜᱩ ᱠᱮᱫ ᱜᱮᱭᱟ᱾ ᱦᱳᱭ᱾ ᱱᱮᱛᱟᱨ ᱢᱟ ᱤᱱᱟᱹᱜ ᱜᱮ ᱫᱷᱟᱨᱟ ᱜᱮ ᱱᱟᱦᱟᱜ, ᱦᱟᱱᱛᱮ ᱢᱟ᱾ ᱢᱟᱨᱮ ᱢᱟᱹᱡᱷᱤ ᱩᱱᱤ ᱦᱚᱸ ᱥᱚᱨᱮᱱ ᱠᱩᱲᱤ ᱜᱮ ᱟᱹᱜᱩ ᱠᱟᱫᱮᱭᱟ? ᱵᱟᱝᱟ, ᱟᱡ ᱟᱭᱳ᱾ ᱥᱮᱫᱟᱭ ᱨᱮ ᱫᱷᱟᱨᱟ ᱨᱮ᱾ ᱟᱡ ᱟᱭᱳ ᱥᱚᱨᱮᱱ᱾ ᱦᱳᱭ᱾ ᱟᱡ ᱵᱟᱵᱟ ᱦᱚᱸ ᱥᱚᱨᱮᱱ ᱜᱮ᱾ ᱥᱚᱨᱮᱱ᱾ ᱥᱚᱨᱮᱱ ᱜᱮᱠᱚ ᱵᱟᱯᱞᱟ᱾ ᱩᱱᱤ ᱡᱟᱦᱟᱸᱭ ᱢᱟᱨᱮ ᱢᱟᱹᱡᱷᱤ ᱢᱮᱱᱟᱜ ᱟᱠᱟᱫᱮᱭᱟ, ᱡᱟᱦᱟᱸᱭ ᱱᱤᱛᱚᱜ ᱠᱚ ᱱᱤᱢ ᱰᱷᱟᱹᱨᱣᱟᱹ ᱠᱮᱫᱮᱭᱟ ᱱᱟᱦᱟᱜ᱾ ᱦᱳᱭ, ᱩᱱᱤ᱾ ᱠᱟᱛᱷᱟ ᱦᱩᱭᱩᱜ ᱠᱟᱱᱟ, ᱱᱩᱠᱩ ᱫᱚ ᱟᱡ ᱮ ᱪᱚᱲᱟᱣ ᱞᱮᱫ ᱠᱚᱣᱟ᱾ ᱱᱩᱠᱩ ᱡᱟᱦᱟᱸ ᱴᱩᱰᱩ ᱠᱚ ᱟᱨ ᱦᱟᱸᱥᱫᱟ ᱠᱚᱠᱚ ᱟᱱᱟᱱᱤᱭᱟᱹᱭᱮᱱᱟ, ᱱᱩᱠᱩ ᱫᱚ ᱱᱩᱭ ᱢᱟᱨᱮ ᱢᱟᱹᱡᱷᱤ ᱡᱟᱦᱟᱸᱭ ᱠᱚ ᱵᱟᱨᱚᱱ ᱠᱮᱫᱮᱭᱟ, ᱛᱮᱦᱮᱧ ᱱᱤᱢ ᱰᱷᱟᱹᱨᱣᱟᱹ ᱟᱫᱮᱭᱟ ᱠᱚ, ᱩᱱᱤ ᱪᱚᱲᱟᱣ ᱞᱮᱫᱟᱭ? ᱩᱱᱤ ᱫᱚ ᱵᱟᱝ᱾ ᱟᱨ ᱚᱠᱚᱭ? ᱩᱱᱤ ᱢᱟᱨᱮ, ᱦᱳᱭ, ᱛᱮᱦᱮᱧ ᱠᱚ ᱱᱤᱢ ᱰᱷᱟᱹᱨᱣᱟᱹ ᱟᱫᱟ, ᱩᱱᱤ ᱪᱚᱲᱟᱣ ᱞᱮᱫᱼᱟ ᱱᱩᱠᱩ ᱵᱮᱲᱟ ᱨᱮ᱾ ᱠᱤᱱᱛᱩ ᱦᱟᱹᱱᱠᱩ ᱟᱡ ᱵᱟᱵᱟ ᱛᱟᱠᱚᱣᱟᱜ ᱵᱮᱲᱟ ᱫᱚ ᱦᱟᱹᱱᱤ ᱪᱚᱲᱟᱣ ᱞᱮᱫᱼᱟ, ᱦᱟᱹᱱᱤ ᱥᱩᱱᱫᱚᱨ ᱢᱟᱹᱡᱷᱤ᱾ ᱥᱩᱱᱫᱚᱨ ᱢᱟᱹᱡᱷᱤ᱾ ᱦᱳᱭ᱾ ᱵᱩᱡᱷᱟᱹᱣ ᱠᱟᱜ᱾ ᱟᱨ ᱢᱟᱹᱡᱷᱤ, ᱴᱷᱤᱠ ᱜᱮᱭᱟ᱾